ᱠᱷᱚᱱ ᱦᱚᱲ ᱦᱚᱯᱚᱱ ᱟᱯᱮ ᱯᱮ ᱵᱟᱹᱲᱤᱡ ᱪᱟᱵᱟᱣ ᱟᱠᱟᱫ ᱠᱚᱣᱟ᱾ ᱟᱨ ᱱᱚᱜᱼᱚᱭ ᱱᱚᱝᱠᱟ ᱛᱮᱜᱮ ᱛᱟᱭᱱᱚᱢᱚᱜ ᱨᱮᱜᱮ ᱢᱮᱱᱟᱜ ᱵᱚᱱᱟ᱾ ᱱᱤᱛᱚᱜ ᱫᱟᱞᱫᱟᱞᱤ ᱢᱮᱞᱟ ᱟᱢᱮᱢ ᱢᱮᱱᱟ ᱛᱚ, ᱢᱚᱡᱽ ᱜᱮᱭᱟ? ᱵᱟᱠᱷᱟᱡ ᱫᱚ ᱮᱠᱫᱚᱢ ᱚᱱᱟ ᱠᱟᱠᱷᱟᱱ ᱛᱮ ᱦᱚᱲ ᱠᱚ ᱜᱚᱡᱚᱜ ᱠᱟᱱᱟ, ᱚᱱᱟ ᱨᱮᱱ ᱡᱤᱢᱮᱣᱟᱨ ᱟᱢ ᱦᱟᱛᱟᱣ ᱢᱮ᱾ ᱟᱨ ᱵᱟᱢ ᱦᱟᱛᱟᱣ ᱠᱮ᱾ ᱚᱱᱟ ᱨᱮᱭᱟᱜ ᱫᱚ ᱵᱟᱹᱧ ᱦᱟᱛᱟᱣᱟ, ᱤᱧ ᱫᱚ ᱦᱚᱲ ᱫᱚᱢ ᱡᱟᱦᱟᱸᱜ ᱠᱟᱱ ᱜᱮ, ᱚᱱᱟ ᱥᱮ ᱠᱚᱭ ᱢᱚᱛᱞᱚᱵ ᱵᱟᱹᱱᱩᱜ ᱛᱤᱧᱟᱹ᱾ ᱪᱤᱠᱟᱛᱮ ᱵᱟᱹᱱᱩᱜ ᱛᱟᱢᱟ? ᱪᱤᱠᱟᱛᱮ ᱵᱟᱹᱱᱩᱜ ᱛᱤᱧᱟᱹ ᱢᱮᱱᱛᱮ? ᱫᱤᱠᱩ ᱚᱠᱟ ᱱᱟᱹᱨᱤᱭᱟᱹᱲ ᱠᱚ ᱯᱷᱚᱞ ᱰᱚᱞ ᱠᱚᱠᱚ ᱯᱩᱡᱟᱹᱭᱮᱫᱟ, ᱱᱚᱣᱟ ᱫᱚᱢ ᱟᱹᱠᱷᱨᱤᱧ ᱦᱚᱪᱚᱭᱟ? ᱜᱚᱴᱟ ᱢᱮᱞᱟ ᱨᱮ ᱟᱹᱠᱷᱨᱤᱧᱚᱜ ᱠᱟᱱᱟ ᱥᱮ ᱵᱟᱝ? ᱟᱪᱪᱷᱟ, ᱴᱷᱤᱠ ᱜᱮᱭᱟ, ᱦᱟᱹᱴᱤᱭᱟᱹ ᱵᱟᱹᱴᱤᱭᱟᱹ ᱨᱮ ᱟᱹᱠᱷᱨᱤᱧᱚᱜ ᱠᱟᱱᱟ ᱥᱮ ᱵᱟᱝ? ᱴᱷᱤᱠ ᱜᱮᱭᱟ᱾ ᱪᱚᱠ ᱪᱟᱨᱣᱟᱦᱟ ᱨᱮ ᱟᱹᱠᱷᱨᱤᱧᱚᱜ ᱠᱟᱱᱟ ᱥᱮ ᱵᱟᱝ? ᱟᱹᱠᱷᱨᱤᱧᱚᱜ ᱠᱟᱱᱟ᱾ ᱡᱚᱦᱟᱨ, ᱟᱨ ᱤᱧ ᱜᱮ ᱪᱚᱱᱟᱨᱟᱢ ᱵᱮᱥᱨᱟ᱾ ᱟᱞᱮ ᱡᱚᱛᱚ ᱯᱮᱱᱮᱞ ᱞᱮ ᱱᱟᱣᱟ, ᱥᱚᱨᱤ, ᱡᱚᱛᱚ ᱫᱚᱞᱮ ᱱᱟᱯᱟᱭ ᱵᱟᱲᱟ ᱜᱮᱭᱟ᱾ ᱟᱯᱮ ᱧᱮᱧᱮᱞ ᱠᱚᱦᱚᱸ ᱯᱟᱥᱮᱡ ᱱᱟᱭ ᱱᱟᱯᱟᱭ ᱜᱮ ᱢᱮᱱᱟᱜ ᱯᱮᱭᱟ᱾ ᱟᱨ ᱛᱤᱦᱤᱧᱚᱜ ᱱᱩᱠᱤᱱ ᱱᱟᱣᱟ ᱯᱮᱲᱟ ᱱᱚᱣᱟ ᱪᱮᱱᱮᱞ ᱨᱮᱠᱤᱱ ᱦᱮᱡ ᱟᱠᱟᱱᱟ᱾ ᱱᱚᱜᱼᱚᱭ ᱱᱩᱭ ᱡᱚᱡᱚᱢ ᱱᱟᱠᱷᱟ ᱨᱮ ᱢᱮᱱᱟᱭ, ᱱᱩᱭ ᱫᱚ ᱚᱱᱛᱚᱨ ᱟᱹᱨᱥᱤ ᱢᱚᱱᱳᱡᱽ ᱥᱚᱨᱮᱱ ᱠᱟᱱᱟᱭ᱾ ᱦᱮᱸ, ᱡᱚᱦᱟᱨ ᱜᱮ᱾ ᱟᱨ ᱱᱚᱜᱼᱚᱭ ᱱᱩᱭ ᱞᱮᱸᱜᱟ ᱱᱟᱠᱷᱟ ᱨᱮᱯᱮ ᱧᱮᱞᱮ ᱠᱟᱱ, ᱱᱩᱭ ᱫᱚ ᱥᱟᱨᱱᱟ ᱫᱷᱚᱨᱚᱢ ᱠᱚᱲᱟ ᱢᱚᱛᱤᱨᱟᱢ ᱵᱟᱹᱵᱩ᱾ ᱟᱫᱚ ᱛᱤᱦᱤᱧ ᱟᱞᱮ ᱫᱚ ᱫᱟᱞᱫᱟᱹᱞᱤ ᱟᱛᱳ ᱞᱮ ᱪᱟᱞᱟᱣ ᱞᱮᱱᱟ, ᱫᱟᱞᱫᱟᱹᱞᱤ ᱜᱳᱯᱟᱞᱯᱩᱨ, ᱚᱠᱟ ᱫᱚ ᱵᱳᱣᱟᱲᱤᱡᱳᱨ ᱯᱨᱚᱠᱷᱚᱸᱰ ᱚᱱᱛᱚᱨᱜᱚᱛ ᱨᱮ ᱢᱮᱱᱟᱜᱼᱟ᱾ ᱟᱨ ᱚᱸᱰᱮ ᱠᱷᱚᱡ ᱞᱮ ᱦᱮᱡ ᱮᱱᱟ᱾ ᱟᱫᱚ ᱟᱭᱢᱟ ᱞᱮᱠᱟ ᱚᱸᱰᱮᱱᱟᱜ ᱠᱟᱛᱷᱟ ᱨᱟᱠᱟᱵ ᱮᱱᱟ᱾ ᱟᱫᱚ ᱛᱤᱦᱤᱧ ᱡᱮ ᱱᱩᱭ ᱢᱚᱱᱳᱡᱽ ᱫᱟ ᱢᱮᱱᱟᱭᱟ, ᱱᱩᱭ ᱫᱚ ᱱᱟᱦᱟᱜ ᱯᱟᱹᱨᱣᱟᱹ ᱦᱟᱺᱰᱤ ᱯᱚᱠᱪᱷ ᱨᱮᱭ ᱨᱚᱲ ᱛᱟᱵᱚᱱᱟ᱾ ᱟᱨ ᱱᱚᱜᱼᱚᱭ ᱞᱮᱸᱜᱟ ᱱᱟᱠᱷᱟ ᱨᱮ ᱱᱩᱭ ᱢᱮᱱᱟᱭ, ᱛᱤᱱᱟᱹᱜ ᱦᱚᱲ ᱠᱚ ᱨᱚᱲ ᱮᱫᱟ ᱢᱮᱞᱟ ᱦᱩᱭᱩᱜ ᱞᱮᱠ ᱠᱟᱱᱟ, ᱩᱱᱠᱩ ᱯᱚᱠᱪᱷ ᱥᱮᱫ ᱠᱷᱚᱱ ᱵᱮᱭᱟᱱᱮ ᱮᱢᱟ᱾ ᱟᱨ ᱤᱧ ᱡᱚ ᱢᱤᱱᱟᱹᱧ, ᱤᱧ ᱫᱚ ᱱᱚᱣᱟ ᱯᱟᱹᱨᱣᱟᱹ ᱦᱟᱺᱰᱤ ᱦᱚᱸᱧ ᱵᱤᱨᱳᱫ ᱮᱫᱟ ᱟᱨ ᱢᱮᱞᱟ ᱴᱷᱮᱞᱟ ᱦᱚᱸᱧ ᱵᱤᱨᱳᱫ ᱮᱫᱟ᱾ ᱛᱚ ᱪᱟᱞᱤᱭᱮ, ᱛᱤᱱᱟᱹᱜ ᱫᱷᱟᱹᱵᱤᱡ ᱤᱧᱤᱧ ᱱᱩᱠᱤᱱᱤᱧ ᱡᱟᱣᱟᱵ ᱠᱟᱛᱮᱧ ᱥᱚᱱᱛᱩᱥᱴ ᱫᱟᱲᱮᱭᱟᱠᱤᱱ ᱠᱟᱱᱟ ᱥᱮ ᱵᱟᱝ, ᱟᱞᱮ ᱞᱮ ᱪᱟᱨᱪᱟᱭᱟ ᱱᱤᱭᱟᱹ ᱯᱟᱹᱨᱣᱟᱹ ᱦᱟᱺᱰᱤ ᱞᱟᱹᱜᱤᱫ ᱟᱨ ᱢᱮᱞᱟ ᱴᱷᱮᱞᱟ ᱞᱟᱹᱜᱤᱫ᱾ ᱛᱚ ᱪᱟᱞᱤᱭᱮ, ᱡᱚᱛᱚ ᱠᱚ ᱱᱚᱣᱟ ᱫᱚ ᱡᱟᱦᱟᱸᱭᱟᱜ ᱟᱛᱢᱟ ᱴᱷᱮᱥ ᱯᱚᱦᱚᱸᱪᱟᱣ ᱞᱟᱹᱜᱤᱫ ᱫᱚ ᱵᱟᱝ, ᱱᱚᱣᱟ ᱵᱷᱤᱰᱤᱭᱳ ᱫᱚ ᱡᱚᱛᱚ ᱦᱚᱲ ᱞᱟᱹᱜᱤᱫ ᱟᱯᱱᱟ ᱟᱯᱱᱟ ᱨᱟᱭ᱾ ᱱᱩᱠᱤᱱ ᱫᱚ ᱯᱟᱹᱨᱣᱟᱹ ᱦᱟᱺᱰᱤ ᱥᱮᱫ ᱠᱷᱚᱡ ᱨᱟᱭ ᱮ ᱫᱚᱦᱚᱭᱟ, ᱦᱚᱲ ᱪᱮᱫ ᱞᱮᱠᱟ ᱠᱚ ᱨᱚᱲ ᱫᱟ, ᱠᱚᱢᱮᱱᱴ ᱫᱟ, ᱚᱱᱟᱭ ᱞᱟᱹᱭ ᱟᱸᱡᱚᱢ ᱵᱚᱱᱟ᱾ ᱟᱨ ᱱᱩᱭ ᱫᱚ ᱪᱮᱫ ᱞᱮᱠᱟ ᱢᱮᱞᱟ ᱵᱚᱱᱫ ᱞᱟᱹᱜᱤᱫ ᱠᱚ ᱨᱚᱲ ᱫᱟ, ᱠᱚᱢᱮᱱᱴ ᱫᱟ, ᱚᱱᱟᱭ ᱞᱟᱹᱭ ᱟᱸᱡᱚᱢ ᱵᱚᱱᱟ᱾ ᱟᱨ ᱤᱧ ᱫᱚ ᱪᱮᱫ ᱠᱟᱱᱟ ᱥᱟᱹᱨᱤ ᱡᱟᱹᱱᱢᱤᱱ ᱠᱟᱛᱷᱟ, ᱚᱱᱟ ᱠᱟᱛᱷᱟ ᱫᱮᱞᱟ ᱤᱧᱤᱧ ᱞᱟᱹᱭ ᱥᱚᱫᱚᱨ ᱟᱵᱚᱱᱟ᱾ ᱛᱚ ᱪᱟᱞᱤᱭᱮ, ᱤᱧᱟᱹᱜ ᱢᱮᱱ ᱫᱚ ᱠᱟᱱᱟ, ᱟᱫᱚ ᱥᱟᱱᱟᱢ ᱧᱮᱧᱮᱞᱤᱭᱟᱹ ᱠᱚ ᱱᱟᱦᱟᱜ, ᱡᱮᱭᱥᱮ ᱟᱞᱮ ᱱᱟᱦᱟᱜ ᱪᱟᱨᱪᱟ ᱱᱟᱦᱟᱜ ᱱᱚᱣᱟ ᱯᱮ ᱟᱸᱡᱚᱢᱟ, ᱟᱨ ᱡᱚ ᱪᱚᱱᱟᱨᱟᱢᱮ ᱢᱮᱱ ᱠᱮᱫ, ᱵᱚᱞᱮ ᱤᱧ ᱫᱚ ᱱᱟᱦᱟᱜ ᱚᱱᱟ ᱯᱟᱹᱨᱣᱟᱹ ᱦᱟᱺᱰᱤ ᱥᱟᱯᱳᱨᱴ ᱥᱮᱫ ᱤᱧ ᱨᱚᱲᱟ, ᱟᱨ ᱱᱩᱭ ᱥᱟᱨᱱᱟ ᱫᱷᱚᱨᱚᱢ ᱠᱚᱲᱟ ᱫᱚ, ᱱᱩᱭ ᱫᱚ ᱢᱮᱞᱟ ᱥᱟᱯᱳᱨᱴ ᱥᱮᱫ, ᱟᱨ ᱱᱩᱭ ᱫᱚ ᱵᱤᱨᱳᱫᱷ, ᱢᱟᱱᱮ ᱚᱱᱟ ᱨᱚᱠᱟᱣ ᱞᱟᱹᱜᱤᱫ᱾ ᱟᱫᱚ ᱱᱚᱣᱟ ᱟᱞᱮᱭᱟᱜ ᱪᱟᱨᱪᱟ ᱱᱟᱦᱟᱜ ᱪᱮᱫ ᱞᱮᱠᱟ ᱯᱮ ᱵᱩᱡᱷᱟᱹᱣᱟ ᱟᱨ ᱱᱚᱣᱟ ᱟᱯᱮᱭᱟᱜ ᱢᱚᱱᱮ ᱨᱮ ᱡᱤᱣᱤ ᱨᱮ ᱜᱟᱱᱰᱚᱱ ᱠᱟᱛᱮ ᱱᱟᱦᱟᱜ ᱠᱚᱢᱮᱱᱴ ᱨᱮ ᱡᱟᱹᱨᱩᱲ ᱯᱮ ᱮᱢᱟ ᱟᱯᱮᱭᱟᱜ ᱨᱟᱭ᱾ ᱛᱚ ᱢᱟ ᱪᱚᱱᱟᱨᱟᱢ᱾ ᱛᱚ ᱡᱚ ᱱᱤᱛᱚᱜ ᱱᱚᱜᱼᱚᱭ ᱫᱟᱞ ᱫᱟᱹᱞᱤ ᱨᱮᱠᱚ ᱢᱮᱞᱟᱭᱮᱫ ᱠᱟᱱ, ᱱᱚᱣᱟ ᱫᱚ ᱥᱟᱨᱟᱥᱚᱨ ᱜᱟᱞᱟᱛ ᱦᱩᱭᱩᱜ ᱠᱟᱱᱟ᱾ ᱪᱤᱠᱟᱛᱮ ᱜᱟᱞᱟᱛ ᱦᱩᱭᱩᱜ ᱠᱟᱱᱟ? ᱪᱤᱠᱟᱛᱮ ᱟᱢ ᱢᱮᱱ ᱫᱟᱲᱮᱭᱟᱜ ᱠᱟᱱᱟ ᱵᱚᱞᱮ ᱜᱟᱞᱟᱛ ᱜᱮᱭᱟ? ᱪᱮᱫ ᱠᱷᱟᱹᱛᱤᱨ ᱛᱮ ᱜᱟᱞᱟᱛ ᱜᱮᱭᱟ? ᱧᱤᱫᱟᱹ ᱢᱮᱞᱟ ᱫᱚ ᱟᱵᱚ ᱦᱚᱲ ᱦᱚᱯᱚᱱᱟᱜ ᱡᱚ ᱩᱛᱛᱷᱟᱱ ᱞᱟᱹᱜᱤᱫ ᱨᱟᱥᱛᱟ ᱰᱟᱦᱟᱨ ᱠᱟᱱᱟ, ᱚᱱᱟᱭ ᱵᱚᱱᱫ ᱮᱫᱟ᱾ ᱮᱠᱫᱚᱢ ᱱᱚᱣᱟ ᱫᱚ ᱵᱟᱹᱧ ᱪᱟᱞᱟᱣ ᱛᱟᱢᱟ ᱤᱧ ᱫᱚ ᱟᱢᱟᱜ ᱠᱟᱛᱷᱟ ᱛᱮᱫᱚ᱾ ᱢᱮᱞᱟ ᱦᱩᱭᱩᱜ ᱡᱟᱹᱨᱩᱲ ᱠᱟᱱᱟ ᱟᱨ ᱫᱚᱨᱠᱟᱨ ᱠᱟᱱ ᱜᱮᱭᱟ, ᱪᱮᱫᱟᱜ ᱮᱱᱛᱮ ᱚᱸᱰᱮ ᱟᱹᱰᱤ ᱜᱟᱱ ᱟᱞᱮᱭᱟᱜ ᱞᱟᱵᱷ ᱢᱮᱱᱟᱜ ᱛᱟᱞᱮᱭᱟ, 2 ᱞᱟᱠᱷ ᱴᱟᱠᱟ ᱞᱮ ᱠᱟᱢᱟᱣ ᱫᱟ ᱚᱱᱟ ᱢᱮᱞᱟ ᱨᱮ᱾ ᱟᱫᱚ ᱪᱤᱠᱟ ᱞᱟᱹᱜᱤᱫ ᱞᱮ ᱵᱚᱱᱫᱟ? ᱟᱞᱮ ᱞᱮ ᱟᱹᱥᱩᱞᱚᱜ ᱠᱟᱱᱟ ᱚᱱᱟ ᱟᱛᱳ ᱨᱮᱱ ᱦᱚᱲ, ᱚᱱᱟᱛᱮ᱾ ᱟᱯᱮ ᱱᱚᱰᱮ 20 ᱥᱟᱞ ᱠᱷᱚᱡ ᱯᱮ ᱢᱮᱞᱟ ᱟᱹᱜᱩᱭᱮᱫᱟ, 2 ᱞᱟᱠᱷ ᱠᱟᱛᱮ 20 ᱥᱟᱞ ᱨᱮᱭᱟᱜ ᱡᱚᱲᱟᱣ ᱢᱮ, ᱟᱨ ᱛᱤᱦᱤᱧ ᱫᱷᱟᱹᱵᱤᱡ ᱚᱠᱚᱭ ᱠᱚᱯᱮ ᱯᱟᱠᱟ ᱠᱮᱫᱟ? ᱞᱟᱹᱭ ᱢᱮ ᱢᱟ᱾ ᱵᱟᱞᱮ ᱯᱟᱠᱟ ᱟᱠᱟᱫ ᱨᱮᱫᱚ ᱪᱤᱠᱟᱹᱭᱮᱱᱟ? ᱯᱟᱥᱮᱡ ᱤᱧᱟᱹᱜ ᱠᱷᱩᱛᱤ ᱨᱤᱧ ᱫᱚᱦᱚ ᱟᱠᱟᱫ ᱚᱱᱟ ᱯᱚᱭᱥᱟ ᱫᱚ ᱪᱮᱫ ᱟᱫᱚ? ᱚᱱᱟ ᱫᱚ ᱪᱤᱠᱟᱹᱧ ᱞᱟᱹᱭ ᱵᱟᱲᱟ ᱟᱢᱟ? ᱟᱨ ᱛᱤᱱᱟᱹᱜ ᱰᱷᱮᱨ ᱚᱸᱰᱮ ᱢᱟᱨᱰᱟᱨ ᱦᱩᱭᱱᱟ, ᱟᱯᱮ ᱨᱤᱠᱥ ᱯᱮ ᱦᱟᱛᱟᱣ ᱞᱮᱫᱟ? ᱚᱱᱟ ᱵᱟᱹᱧ ᱦᱟᱛᱟᱣᱟ ᱤᱧ ᱫᱚ ᱨᱤᱠᱥ ᱫᱚ᱾ ᱦᱚᱲ ᱫᱚ ᱜᱚᱡ ᱦᱚᱪᱚᱣᱟᱱ ᱜᱮ, ᱦᱚᱲ ᱫᱚᱧ ᱪᱤᱠᱟᱹᱭᱟ? ᱤᱧ ᱫᱚ ᱤᱧ ᱟᱹᱥᱩᱞᱚᱜ ᱥᱮ ᱢᱚᱛᱞᱚᱵ ᱥᱮ ᱠᱟᱢᱟᱣ ᱥᱮ ᱢᱚᱛᱞᱚᱵ ᱠᱟᱱ ᱛᱤᱧᱟᱹ, ᱢᱮᱱᱠᱷᱟᱱ ᱤᱧ ᱫᱚ ᱦᱚᱲ ᱫᱚ ᱜᱚᱡᱚᱜ ᱠᱚ ᱪᱤᱠᱟᱹᱭᱟ ᱥᱮ ᱚᱱᱟ ᱥᱮ ᱠᱚᱭ ᱢᱚᱛᱞᱚᱵ ᱵᱟᱹᱱᱩᱜᱼᱟ᱾ ᱵᱟᱥ ᱠᱷᱟᱹᱞᱤ ᱟᱞᱮᱭᱟᱜ ᱞᱟᱡ ᱪᱮᱫ ᱞᱮᱠᱟᱛᱮ ᱵᱤᱜᱼᱟ ᱚᱱᱟ ᱥᱮ ᱢᱚᱛᱞᱚᱵ ᱠᱟᱱ ᱛᱟᱞᱮᱭᱟ᱾ ᱟᱯᱮᱭᱟᱜ ᱵᱤᱪᱟᱹᱨ ᱵᱟᱹᱭᱥᱤ ᱥᱚᱸᱜᱮ ᱠᱚᱭ ᱞᱮᱱᱫᱮᱱ ᱵᱟᱹᱱᱩᱜᱼᱟ? ᱠᱚᱭ ᱞᱮᱱᱫᱮᱱ ᱵᱟᱹᱱᱩᱜ ᱛᱟᱞᱮᱭᱟ᱾ ᱟᱞᱮ ᱫᱚ ᱟᱞᱮᱭᱟᱜ ᱞᱟᱡ ᱪᱮᱫ ᱞᱮᱠᱟᱛᱮ ᱵᱤᱜᱼᱟ, ᱪᱮᱫ ᱞᱮᱠᱟᱛᱮ ᱯᱚᱭᱥᱟ ᱞᱮ ᱠᱟᱢᱟᱣᱟ, ᱵᱟᱥ ᱯᱚᱭᱥᱟ ᱥᱮ ᱢᱚᱛᱞᱚᱵ ᱠᱟᱱ ᱛᱟᱞᱮᱭᱟ᱾ ᱦᱚᱲ ᱠᱚ ᱜᱚᱡᱚᱜ ᱥᱮ ᱠᱚ ᱡᱟᱦᱟᱱᱚᱜ ᱚᱱᱟ ᱥᱮ ᱠᱚᱭ ᱢᱚᱛᱞᱚᱵ ᱵᱟᱹᱱᱩᱜ ᱛᱟᱞᱮᱭᱟ ᱟᱞᱮ ᱫᱚ᱾ ᱟᱯᱮ ᱫᱚ ᱫᱟᱞᱫᱟᱹᱞᱤ ᱟᱹᱛᱩ ᱧᱩᱛᱩᱢ ᱜᱮ ᱪᱟᱵᱟᱭ ᱛᱟᱯᱮ ᱛᱚᱵᱮ᱾ ᱵᱟᱞᱮ ᱪᱟᱵᱟᱭᱟ, ᱟᱹᱛᱩ ᱧᱩᱛᱩᱢ ᱫᱚ ᱪᱮᱫᱟᱜ ᱞᱮ ᱪᱟᱵᱟᱭᱟ? ᱪᱤᱠᱟᱹᱛᱮ ᱵᱟᱢ ᱪᱟᱵᱟᱭᱟ? ᱪᱤᱠᱟᱹᱛᱮ ᱪᱟᱵᱟᱭᱟ ᱚᱱᱟ ᱟᱹᱛᱩ ᱧᱩᱛᱩᱢ ᱫᱚ? ᱟᱹᱛᱩ ᱧᱩᱛᱩᱢ ᱵᱟᱞᱮ ᱪᱟᱵᱟᱭᱟ ᱟᱞᱮ ᱫᱚ᱾ ᱟᱢᱟᱜ ᱢᱮᱞᱟ ᱠᱟᱠᱷᱟᱱ ᱛᱮ ᱤᱱᱟᱹ ᱦᱚᱲ ᱠᱚ ᱵᱟᱹᱲᱤᱡ ᱪᱟᱵᱟᱭᱮᱱ᱾ ᱩᱱᱠᱩ ᱵᱟᱹᱲᱤᱡ ᱦᱚᱪᱚᱣᱟᱱ ᱠᱚ, ᱵᱟᱹᱫᱽ ᱦᱚᱲᱤᱧ ᱚᱨ ᱟᱹᱜᱩ ᱟᱠᱟᱫᱮᱭᱟ, ᱪᱤᱠᱟᱹᱧ ᱚᱨ ᱟᱹᱜᱩ ᱥᱮ ᱜᱟᱹᱰᱤ ᱛᱤᱧ ᱠᱩᱞ ᱠᱟᱜ ᱠᱚᱣᱟᱧ ᱵᱷᱟᱲᱟ ᱟᱹᱜᱩ ᱠᱟᱫᱟ᱾ ᱢᱟᱹᱣᱡᱟᱹ ᱨᱮ ᱪᱮᱫᱟᱜ ᱯᱨᱚᱪᱟᱨᱮᱢ ᱪᱟᱞᱟᱜ ᱠᱟᱱᱟ? ᱯᱨᱚᱪᱟᱨ ᱫᱚᱧ ᱪᱟᱞᱟᱣ ᱠᱟᱱ ᱨᱮᱦᱚᱸ ᱪᱤᱠᱟᱹ ᱠᱟᱜ ᱢᱮᱭᱟ ᱤᱧ ᱵᱚᱞᱮ ᱛᱷᱚᱲᱟ ᱜᱮ ᱤᱧ ᱫᱚᱧ ᱚᱨ ᱠᱟᱛᱮᱧ ᱪᱤᱠᱟ ᱞᱟᱹᱜᱤᱫ ᱮᱢ ᱪᱟᱞᱟᱜ ᱠᱟᱱᱟ? ᱮᱴᱟᱜ ᱦᱚᱲᱟᱜ ᱢᱟᱹᱣᱡᱟᱹ ᱪᱮᱫᱟᱜ ᱮᱢ ᱪᱟᱞᱟᱜ ᱠᱟᱱᱟ? ᱯᱨᱚᱪᱟᱨ ᱫᱚᱧ ᱪᱟᱞᱟᱣ ᱮᱱᱟ, ᱟᱫᱚ ᱵᱟᱹᱫᱽ ᱦᱚᱲᱤᱧ ᱚᱨ ᱟᱹᱜᱩ ᱟᱠᱟᱫ ᱢᱮᱭᱟ᱾ ᱟᱫᱚ ᱟᱢ ᱪᱟᱞᱟᱜ ᱠᱟᱱᱟᱢ ᱪᱮᱫᱟᱜ? ᱪᱟᱞᱟᱣ ᱫᱚ ᱪᱟᱞᱟᱣ ᱨᱮᱭᱟᱜ ᱠᱚᱭ ᱢᱟᱱᱟ ᱵᱟᱹᱱᱩᱜᱼᱟ, ᱤᱧ ᱪᱟᱞᱟᱣ ᱫᱟᱲᱮᱭᱟᱜᱼᱟ, ᱱᱚᱣᱟ ᱨᱟᱥᱛᱟ ᱠᱟᱱᱟ, ᱰᱟᱦᱟᱨ ᱠᱟᱱᱟ, ᱤᱧ ᱦᱚᱲ ᱠᱟᱱᱟᱧ, ᱪᱟᱞᱟᱣ ᱫᱟᱲᱮᱭᱟᱜᱼᱟ᱾ ᱦᱚᱸ, ᱛᱚᱵᱮ ᱫᱚ ᱟᱢ ᱚᱱᱠᱟ ᱤᱧᱟᱹᱜ ᱫᱩᱣᱟᱹᱨ ᱴᱷᱮᱡ ᱦᱮᱡ ᱠᱟᱛᱮ ᱚᱸᱰᱮᱢ ᱮᱜᱮᱨ ᱦᱚᱴᱚ ᱠᱟᱹᱧᱟ? ᱟᱢᱟᱜ ᱫᱩᱣᱟᱹᱨ ᱴᱷᱮᱡ ᱫᱚ ᱚᱸᱰᱮ ᱵᱟᱹᱧ ᱪᱟᱞᱟᱜ ᱠᱟᱱ᱾ ᱪᱤᱠᱟᱹᱛᱮ ᱡᱮ ᱢᱟᱹᱣᱡᱟᱹ ᱪᱟᱞᱥᱟᱹᱨ ᱢᱟᱹᱣᱡᱟᱹᱢ ᱵᱚᱞᱚᱭᱮᱱᱟ ᱵᱟᱝ ᱠᱷᱚᱱᱟᱜ ᱤᱧᱟᱹᱜ ᱫᱩᱣᱟᱹᱨ ᱫᱚ? ᱛᱤᱱᱟᱹᱜ ᱥᱚᱨᱠᱟᱨᱟᱜ ᱨᱳᱰ ᱠᱟᱱᱟ, ᱫᱟᱵᱟᱣ ᱠᱟᱫᱟᱭ, ᱚᱱᱟ ᱥᱚᱨᱠᱟᱨᱟᱜ ᱨᱳᱰ ᱛᱮᱜᱮ ᱥᱚᱨᱠᱟᱨ ᱫᱚ ᱚᱠᱟᱨᱮ ᱦᱮᱡ ᱮᱱᱟ ᱟᱸᱫᱷᱨᱟ? ᱚᱠᱟᱨᱮ ᱦᱮᱡ ᱮᱱᱟ? ᱩᱱᱤ ᱦᱮᱡ ᱟᱠᱟᱱ ᱱᱚᱜᱼᱚᱭ ᱜᱚᱴᱟ ᱚᱱᱟ ᱠᱚᱨᱮ ᱤᱭᱟᱹ ᱠᱮ᱾ ᱥᱚᱨᱠᱟᱨ ᱠᱟᱱᱟ ᱩᱱᱤ? ᱛᱚ ᱪᱮᱫ ᱞᱮᱠᱟᱱᱟᱭ ᱛᱚᱵᱮ? ᱦᱮᱸ? ᱥᱚᱢᱟᱡᱽ ᱥᱟᱶᱛᱟ ᱟᱨ ᱜᱟᱶᱛᱟ ᱨᱮᱫᱚ ᱛᱟᱦᱮᱱ ᱠᱟᱱᱟ ᱥᱮ ᱵᱟᱝ? ᱵᱟᱝ, ᱮᱠᱫᱚᱢ ᱥᱚᱨᱠᱟᱨᱟᱜ ᱠᱟᱱ ᱵᱟᱠᱷᱟᱡ ᱪᱮᱫ ᱠᱟᱱᱟ? ᱪᱤᱠᱟᱹᱛᱮ ᱛᱚᱵᱮ ᱪᱮᱫ ᱠᱚ ᱢᱮᱛᱟᱜ ᱠᱟᱱᱟ, ᱚᱱᱠᱟᱛᱮ ᱨᱳᱰ ᱮ ᱵᱮᱱᱟᱣ ᱠᱟᱫᱟ ᱥᱚᱨᱠᱟᱨᱟᱜ ᱱᱚᱣᱟ ᱮᱠᱫᱚᱢ ᱢᱮᱞᱟ ᱟᱨ ᱯᱟᱹᱨᱣᱟᱹ ᱦᱚᱸ ᱵᱟᱹᱲᱤᱡ ᱜᱮᱭᱟ᱾ ᱧᱮᱞ ᱢᱮ ᱪᱚᱱᱟᱨᱟᱢ, ᱯᱟᱹᱨᱣᱟᱹ ᱫᱚ ᱵᱟᱹᱲᱤᱡ ᱫᱚ ᱵᱟᱝ ᱵᱟᱹᱲᱤᱡᱼᱟ᱾ ᱧᱮᱞ ᱢᱮ, ᱯᱟᱹᱨᱣᱟᱹ ᱨᱮ ᱱᱤᱛᱚᱜ ᱟᱞᱮ ᱚᱸᱰᱮ ᱫᱟᱞᱫᱟᱹᱞᱤ ᱢᱮᱞᱟ ᱡᱮ ᱦᱩᱭᱩᱜ ᱠᱟᱱᱟ, ᱚᱱᱟ ᱫᱟᱞᱫᱟᱹᱞᱤ ᱢᱮᱞᱟ ᱨᱮ ᱚᱸᱰᱮ ᱢᱚᱴᱟᱢᱩᱴᱤ 40 ᱥᱮ 50 ᱦᱟᱡᱟᱨ ᱦᱚᱲ ᱚᱱᱟᱨᱮ ᱟᱥᱨᱤᱛ ᱢᱮᱱᱟᱜ ᱠᱚᱣᱟ, ᱚᱸᱰᱮ ᱠᱚ ᱡᱟᱢᱟᱜ ᱠᱟᱱᱟ᱾ ᱢᱮᱱᱠᱷᱟᱱ ᱩᱱᱠᱩ 40-50 ᱦᱚᱲ ᱚᱸᱰᱮ ᱢᱮᱱᱟᱜ ᱠᱚ ᱛᱩᱞᱩᱡ, ᱚᱸᱰᱮ ᱯᱟᱹᱨᱣᱟᱹ ᱡᱚ ᱪᱟᱞᱟᱜ ᱠᱟᱱᱟ ᱟᱨ ᱚᱸᱰᱮ ᱪᱟᱞᱟᱜ ᱠᱟᱱᱟ, ᱢᱤᱫ ᱦᱚᱲ ᱦᱚᱸ ᱵᱟᱠᱚ ᱵᱤᱨᱳᱫᱷ ᱫᱟ᱾ ᱟᱢ ᱚᱠᱟ ᱠᱷᱚᱱ ᱮᱢ ᱦᱮᱡ ᱮᱱᱟ ᱱᱚᱣᱟ ᱵᱤᱨᱳᱫᱷ ᱞᱟᱹᱜᱤᱫ? ᱚᱸᱰᱮ ᱛᱤᱱᱟᱹᱜ ᱦᱚᱲ ᱯᱟᱹᱨᱣᱟᱹ ᱠᱚ ᱟᱹᱠᱷᱨᱤᱧ ᱫᱟ? ᱚᱸᱰᱮ ᱡᱚ ᱛᱤᱱᱟᱹᱜ ᱦᱚᱲ ᱠᱚ ᱟᱹᱠᱷᱨᱤᱧ ᱫᱟ ᱟᱨ ᱚᱸᱰᱮ ᱛᱤᱱᱟᱹᱜ ᱦᱚᱲ ᱠᱚ ᱪᱟᱞᱟᱜ ᱠᱟᱱᱟ? ᱠᱩᱞᱤᱭᱮᱫ ᱢᱮᱭᱟ, ᱛᱤᱱᱟᱹᱜ ᱦᱚᱲ ᱠᱚ ᱟᱹᱠᱷᱨᱤᱧ ᱫᱟ ᱚᱸᱰᱮ? ᱚᱸᱰᱮ ᱠᱚ ᱟᱹᱠᱷᱨᱤᱧ ᱫᱟ, ᱚᱸᱰᱮ 500 ᱦᱚᱲ ᱯᱟᱹᱨᱣᱟᱹ ᱠᱚ ᱟᱹᱠᱷᱨᱤᱧ ᱫᱟ᱾ ᱟᱨ ᱛᱤᱱᱟᱹᱜ ᱦᱚᱲ ᱠᱚ ᱧᱩᱭᱫᱟ? ᱟᱨ 200-300 ᱦᱚᱲ ᱚᱸᱰᱮ ᱛᱟᱹᱲᱤ ᱟᱹᱠᱷᱨᱤᱧ ᱵᱟᱞᱟ ᱢᱮᱱᱟᱜ ᱠᱚᱣᱟ᱾ ᱩᱱᱠᱩ ᱟᱨ ᱧᱩᱭ ᱫᱟᱠᱚ ᱛᱤᱱᱟᱹᱜ ᱦᱚᱲ? ᱟᱨ ᱧᱩᱭ ᱫᱟᱠᱚ ᱠᱚᱢ ᱥᱮ ᱠᱚᱢ ᱢᱮᱞᱟ ᱨᱮ ᱛᱤᱱᱟᱹᱜ ᱢᱮᱞᱟ ᱠᱚ ᱡᱟᱢᱟᱜ ᱠᱟᱱᱟ, ᱦᱮᱸ᱾ ᱢᱮᱞᱟ ᱨᱮᱭᱟᱜ 75% ᱦᱚᱲ ᱚᱸᱰᱮ ᱯᱟᱹᱨᱣᱟᱹ ᱠᱚ ᱧᱩᱭᱫᱟ᱾ ᱟᱨ ᱩᱱᱠᱩ 75% ᱦᱚᱲ ᱩᱱᱠᱩ ᱠᱚ ᱵᱟᱹᱲᱤᱡᱚᱜ ᱠᱟᱱ ᱫᱚᱢ ᱧᱮᱧᱮᱞ ᱠᱟᱱᱟ? ᱪᱤᱠᱟ ᱵᱟᱹᱲᱤᱡᱚᱜ ᱠᱟᱱᱟ? ᱧᱩ ᱠᱮᱫᱟ, ᱪᱤᱠᱟ ᱵᱟᱹᱲᱤᱡᱚᱜ ᱠᱟᱱᱟ ᱠᱚ ᱩᱱᱠᱩ ᱠᱚ? ᱵᱤᱧ ᱱᱟᱠᱚ, ᱧᱩ ᱠᱟᱛᱮ ᱠᱚ ᱜᱤᱛᱤᱡ ᱠᱟᱱᱟ, ᱢᱚᱡᱽ ᱟᱨᱟᱢᱚᱜ ᱠᱟᱱᱟ ᱠᱚ, ᱩᱱᱠᱩ ᱢᱚᱡᱽ ᱠᱚ ᱟᱹᱭᱠᱟᱹᱣ ᱫᱟ᱾ ᱩᱱᱠᱩ ᱨᱮᱱ ᱜᱟᱨᱡᱮᱱ ᱫᱚ, ᱩᱱᱠᱩ ᱨᱮᱱ ᱚᱲᱟᱜ ᱨᱮᱱ ᱦᱚᱲ ᱫᱚ ᱜᱤᱫᱟᱹᱨ ᱯᱤᱫᱟᱹᱨ ᱪᱮᱫ ᱠᱚ ᱪᱤᱠᱟᱭᱟ? ᱪᱮᱫ ᱠᱚ ᱪᱤᱠᱟᱭᱟ? ᱩᱱᱠᱩ ᱦᱚᱸ ᱢᱚᱡᱽ ᱜᱮ ᱪᱮᱫ ᱠᱚ ᱪᱤᱠᱟᱭᱟ? ᱢᱚᱡᱽ ᱠᱚ ᱟᱹᱭᱠᱟᱹᱣᱟ? ᱩᱱᱤ ᱦᱚᱸ ᱟᱭᱥᱮ ᱛᱟᱥᱮ ᱫᱚ ᱵᱟᱭ ᱦᱮᱡ ᱠᱟᱱᱟ, ᱡᱟᱹᱱᱤᱡ ᱚᱲᱟᱜ ᱨᱮ ᱡᱚᱢ ᱧᱩ ᱵᱮᱵᱚᱥᱛᱷᱟᱭ ᱫᱚᱦᱚ ᱦᱚᱴᱚ ᱠᱟᱫᱟ, ᱮᱥᱠᱮ ᱧᱮᱞ ᱢᱮ ᱪᱩᱱᱟᱨᱟᱢ᱾ ᱟᱭᱥᱮ ᱫᱚ ᱵᱟᱭ ᱦᱮᱡ ᱠᱟᱱᱟ᱾ ᱩᱱᱠᱩ ᱡᱚ ᱠᱚ ᱧᱩᱭᱫᱟ, ᱟᱢ ᱯᱚᱭᱥᱟ ᱵᱟᱠᱚ ᱠᱚᱭᱮᱫ ᱢᱮᱭᱟ? ᱛᱚᱵᱮ? ᱟᱢ ᱯᱚᱭᱥᱟ ᱠᱚ ᱠᱚᱭ ᱮᱢ ᱞᱟᱜᱟᱣ ᱠᱟᱜ ᱠᱚᱣᱟᱢ? ᱤᱧ ᱱᱤᱛᱚᱜ ᱯᱟᱹᱥᱤ ᱜᱚᱡᱚᱜᱼᱟ, ᱪᱮᱫ ᱦᱚᱸ ᱵᱟᱢ ᱢᱤᱛᱟᱹᱧᱟ? ᱟᱨᱮ ᱵᱟᱢ ᱢᱤᱛᱟᱹᱧ ᱠᱷᱟᱡ᱾ ᱜᱚᱡᱚᱜ ᱨᱮᱭᱟᱜ ᱥᱟᱣᱟᱞ ᱡᱩᱫᱟᱹ ᱜᱮᱭᱟ᱾ ᱢᱟ, ᱤᱧ ᱫᱚᱧ ᱯᱟᱹᱥᱤ ᱜᱚᱡᱚᱜᱼᱟ, ᱫᱮᱱ ᱵᱟᱵᱮᱨ ᱟᱹᱜᱩᱧ ᱯᱮ, ᱫᱮᱱ, ᱢᱟ᱾ ᱤᱧ ᱜᱚᱡᱚᱜᱼᱟ ᱫᱚ᱾ ᱵᱟᱝ, ᱚᱱᱟ ᱜᱚᱡᱚᱜ ᱨᱮᱭᱟᱜ ᱠᱟᱛᱷᱟ ᱫᱚ ᱱᱚᱰᱮ ᱫᱚ ᱵᱟᱝ ᱦᱤᱡᱩᱜ ᱠᱟᱱᱟ᱾ ᱜᱚᱡᱚᱜ ᱨᱮᱭᱟᱜ ᱜᱚᱡ ᱛᱷᱚᱨ ᱵᱟᱠᱚ ᱜᱚᱡᱚᱜ ᱠᱟᱱᱟ ᱚᱸᱰᱮ ᱫᱚ᱾ ᱮᱠᱟᱞᱮ ᱜᱚᱡᱚᱜ ᱠᱟᱱᱟ, ᱞᱟᱦᱟ ᱫᱚ ᱢᱮᱞᱟ ᱨᱮᱠᱚ ᱜᱚᱡ ᱞᱮᱱᱟ, ᱢᱮᱞᱟ᱾ ᱚᱱᱟ ᱧᱤᱫᱟᱹ ᱧᱩᱛ ᱨᱮᱫᱚ ᱚᱱᱟ ᱚᱠᱟᱨᱮ ᱜᱚᱡ ᱮᱱᱟ? ᱟᱢᱟᱜ ᱥᱚᱝᱨᱚᱠᱷᱚᱱ ᱨᱮᱠᱚ ᱢᱮᱞᱟᱭᱮᱫᱟ ᱡᱤ᱾ ᱟᱢ ᱚᱫᱷᱭᱚᱠᱥ ᱠᱟᱱᱟᱢ, ᱠᱟᱬᱟ ᱜᱮᱭᱟᱢ ᱥᱮ ᱪᱮᱫ? ᱦᱮᱸ? ᱢᱮᱞᱟ ᱨᱮᱫᱚ ᱮᱱᱛᱮ ᱪᱮᱫ ᱠᱚ ᱢᱮᱛᱟᱜᱼᱟ, ᱤᱧᱟᱹᱜ ᱚᱫᱷᱭᱚᱠᱥ ᱟᱨ ᱯᱟᱹᱨᱣᱟᱹ ᱧᱩ ᱠᱟᱛᱮ ᱡᱟᱭᱜᱟ ᱡᱚᱢᱤ ᱠᱚ ᱟᱹᱠᱷᱨᱤᱧᱟ, ᱠᱟᱬᱟ᱾ ᱟᱪᱪᱷᱟ, ᱪᱩᱱᱟᱨᱟᱢ, ᱟᱢᱮᱢ ᱢᱮᱱᱫᱟ ᱯᱟᱹᱨᱣᱟᱹ ᱦᱟᱺᱰᱤ ᱵᱚᱱᱫ᱾ ᱦᱮᱸ᱾ ᱯᱟᱹᱨᱣᱟᱹ ᱦᱟᱺᱰᱤ ᱵᱚᱱᱫ᱾ ᱵᱟᱹᱲᱤᱡ ᱜᱮᱭᱟ᱾ ᱵᱟᱹᱲᱤᱡ ᱜᱮᱭᱟ ᱛᱚ ᱵᱚᱱᱫ᱾ ᱦᱮᱸ, ᱵᱟᱹᱲᱤᱡ ᱜᱮᱭᱟ᱾ ᱯᱟᱹᱨᱣᱟᱹ ᱦᱟᱺᱰᱤ ᱟᱵᱚᱣᱟᱜ ᱫᱷᱚᱨᱚᱢ ᱨᱮᱭᱟᱜ ᱦᱟᱺᱰᱤ ᱠᱟᱱᱟ, ᱚᱱᱟ ᱵᱚᱱ ᱪᱚᱰᱚᱨ ᱫᱟ, ᱯᱩᱡᱟᱹ ᱯᱟᱴ ᱨᱮ ᱞᱟᱜᱟᱜ ᱠᱟᱱᱟ, ᱟᱨ ᱚᱱᱟᱢ ᱵᱚᱱᱫᱟ? ᱪᱮᱫ ᱞᱟᱹᱜᱤᱫ ᱵᱚᱱᱫᱟ? ᱚᱠᱟ ᱴᱷᱮᱡ ᱚᱞ ᱢᱮᱱᱟᱜᱼᱟ? ᱪᱚᱰᱚᱨ ᱚᱠᱟ ᱴᱷᱮᱡ? ᱚᱞ ᱢᱮᱱᱟᱜᱼᱟ ᱥᱮ ᱵᱟᱹᱱᱩᱜᱼᱟ? ᱚᱸᱰᱮ ᱵᱚᱱ ᱯᱩᱡᱟᱹ ᱯᱟᱴ ᱫᱟ, ᱪᱚᱰᱚᱨ ᱫᱟᱵᱚᱱ, ᱟᱨ ᱚᱸᱰᱮ, ᱟᱪᱪᱷᱟ, ᱢᱤᱫ ᱠᱟᱛᱷᱟᱧ ᱢᱮᱛᱟᱢᱟ, ᱦᱮᱸ᱾ ᱚᱱᱟ ᱦᱟᱺᱰᱤ ᱯᱟᱹᱣᱨᱟᱹ ᱚᱱᱟ ᱵᱚᱱ ᱪᱚᱰᱚᱨ ᱫᱟ, ᱚᱱᱟᱢ ᱵᱚᱱᱫ ᱮᱫᱟ, ᱴᱷᱤᱠ ᱜᱮᱭᱟ? ᱦᱮᱸ᱾ ᱟᱨ ᱚᱱᱟ ᱫᱤᱠᱩ ᱠᱚ ᱯᱩᱡᱟᱹᱭᱮᱫᱟ ᱞᱟᱹᱰᱩ ᱢᱤᱴᱷᱟᱹᱭ, ᱱᱚᱣᱟ ᱵᱚᱱᱫ ᱞᱮᱢ ᱥᱮ, ᱮᱠᱫᱚᱢ ᱱᱚᱣᱟ ᱵᱚᱱᱫ ᱞᱮᱢ, ᱞᱟᱹᱰᱩ ᱵᱚᱱᱫ ᱞᱮᱢ, ᱛᱚᱵᱮ? ᱯᱟᱦᱞᱮ, ᱤᱥᱠᱮ ᱵᱟᱫ ᱯᱟᱹᱨᱣᱟᱹᱢ ᱵᱚᱱᱫᱟ᱾ ᱦᱟᱺᱰᱤ ᱛᱮ, ᱟᱪᱪᱷᱟ, ᱞᱟᱹᱰᱩ ᱫᱚ ᱛᱤᱱᱟᱹᱜ ᱦᱚᱲ ᱦᱚᱯᱚᱱᱮ ᱯᱩᱡᱟᱹᱭᱟ, ᱚᱱᱟᱢ ᱵᱚᱱᱫᱟ᱾ ᱟᱨ ᱦᱟᱺᱰᱤ ᱟᱨ ᱫᱤᱠᱩ ᱚᱠᱟ ᱱᱟᱹᱨᱤᱭᱟᱹᱲ ᱠᱚ, ᱯᱷᱚᱞ ᱰᱚᱞ ᱠᱚᱠᱚ ᱯᱩᱡᱟᱹᱭᱮᱫᱟ, ᱱᱚᱣᱟ ᱫᱚᱢ ᱟᱹᱠᱷᱨᱤᱧ ᱦᱚᱪᱚᱭᱟ? ᱜᱚᱴᱟ ᱢᱮᱞᱟ ᱨᱮ ᱟᱹᱠᱷᱨᱤᱧᱚᱜ ᱠᱟᱱᱟ ᱥᱮ ᱵᱟᱝ? ᱟᱪᱪᱷᱟ, ᱴᱷᱤᱠ ᱜᱮᱭᱟ, ᱦᱟᱹᱴᱤᱭᱟᱹ ᱵᱟᱹᱴᱤᱭᱟᱹ ᱨᱮ ᱟᱹᱠᱷᱨᱤᱧᱚᱜ ᱠᱟᱱᱟ ᱥᱮ ᱵᱟᱝ? ᱪᱚᱠ ᱪᱟᱨᱣᱟᱦᱟ ᱨᱮ ᱟᱹᱠᱷᱨᱤᱧᱚᱜ ᱠᱟᱱᱟ ᱥᱮ ᱵᱟᱝ? ᱟᱹᱠᱷᱨᱤᱧᱚᱜ ᱠᱟᱱᱟ᱾ ᱟᱫᱚ ᱟᱪᱪᱷᱟ, ᱟᱢ ᱞᱟᱹᱭ ᱢᱮ, ᱦᱟᱺᱰᱤ ᱯᱟᱹᱨᱣᱟᱹ ᱛᱮ ᱛᱤᱱᱟᱹᱜ ᱦᱚᱲ ᱠᱚ ᱜᱚᱡᱚᱜ ᱠᱟᱱᱟ? ᱱᱚᱣᱟ ᱡᱩᱫᱤ ᱦᱟᱺᱰᱤ ᱯᱟᱹᱣᱨᱟᱹ ᱦᱟᱺᱰᱤ, ᱟᱯᱮ ᱯᱮ ᱦᱟᱺᱰᱤ ᱯᱟᱹᱣᱨᱟᱹ ᱛᱮᱠᱚ ᱜᱚᱡᱚᱜ ᱠᱟᱱᱟ ᱥᱮ ᱵᱟᱝ? ᱨᱳᱰ ᱨᱮ ᱱᱟᱣᱟ ᱥᱟᱞ ᱦᱤᱞᱳᱜ ᱱᱚᱰᱮ ᱨᱳᱰ ᱨᱮ ᱧᱩ ᱠᱟᱛᱮ ᱠᱚ ᱜᱚᱡ ᱮᱱ᱾ ᱩᱱ ᱡᱚᱠᱷᱚᱱ ᱠᱟᱬᱟ ᱜᱮᱢ ᱛᱟᱦᱮᱸ ᱠᱟᱱᱟ? ᱡᱚᱛᱚ ᱧᱩ ᱯᱟᱹᱨᱣᱟᱹ ᱦᱟᱺᱰᱤ ᱛᱮ, ᱦᱟᱯᱮ, ᱥᱮᱣ ᱟᱝᱜᱩᱨ ᱡᱚᱢ ᱛᱮ ᱛᱤᱱᱟᱹᱜ ᱦᱚᱲ ᱠᱚ ᱜᱚᱡ ᱮᱱᱟ? ᱞᱟᱹᱭ ᱢᱮ ᱢᱟ᱾ ᱵᱚᱞᱮ ᱥᱮᱣ ᱟᱝᱜᱩᱨ ᱡᱚᱢ ᱠᱟᱛᱮ ᱛᱤᱱᱟᱹᱜ ᱦᱚᱲ ᱠᱚ ᱜᱤᱛᱤᱡ ᱠᱟᱱᱟ ᱱᱟᱞᱟ ᱨᱮ? ᱧᱩ ᱠᱟᱛᱮ ᱠᱚ ᱜᱚᱡ ᱠᱟᱱᱟ ᱥᱮ ᱯᱮᱱ ᱛᱮᱠᱚ ᱜᱚᱡ ᱠᱟᱱᱟ? ᱧᱩ ᱠᱟᱛᱮ ᱜᱚᱡ ᱟᱠᱟᱱᱟ᱾ ᱧᱩ ᱠᱟᱛᱮ ᱜᱚᱡ ᱟᱠᱟᱱᱟ᱾ ᱟᱪᱪᱷᱟ, ᱵᱟᱢ ᱧᱮᱞ ᱠᱟᱱᱟ? ᱜᱟᱹᱰᱤᱢ ᱪᱟᱞᱟᱣ ᱠᱟᱱᱟ, ᱧᱩ ᱠᱟᱛᱮ ᱜᱚᱡ ᱞᱮᱱᱟ, ᱛᱚᱵᱮ ᱧᱩ ᱠᱟᱛᱮ ᱫᱚᱠᱟᱱ ᱴᱷᱮᱱ ᱜᱮ ᱪᱮᱫᱟᱜ ᱵᱟᱭ ᱜᱚᱡ ᱞᱮᱱᱟ? ᱧᱩ ᱠᱮᱫᱟ, ᱚᱸᱰᱮ ᱜᱮ ᱜᱚᱡ ᱠᱚᱜᱼᱟ ᱢᱤᱫ ᱟᱲᱮ ᱨᱮ᱾ ᱦᱟᱱᱛᱮ ᱨᱮ ᱪᱟᱞᱟᱣ ᱠᱟᱛᱮ ᱵᱚᱞᱮ ᱦᱟᱱᱛᱮ ᱨᱮ ᱜᱚᱡᱚᱜᱼᱟ? ᱟᱢᱟᱜ ᱫᱟᱲᱮ ᱚᱸᱰᱮ ᱠᱷᱚᱡ ᱜᱮᱢ ᱞᱮᱴᱮᱠ ᱯᱮᱴᱮᱠ ᱦᱤᱡᱩᱜ ᱠᱟᱱᱟ ᱥᱮ ᱵᱟᱝ? ᱞᱮᱴᱮᱨ ᱯᱮᱴᱮᱨ ᱦᱤᱡᱩᱜ ᱠᱟᱱᱟᱢ ᱥᱮ ᱵᱟᱝ? ᱧᱩ ᱠᱟᱛᱮ ᱢᱚᱡᱽ ᱛᱮᱢ ᱛᱟᱲᱟᱢ ᱫᱟᱲᱮᱭᱟᱜ ᱠᱟᱱᱟ? ᱟᱸᱫᱷᱟᱨᱟ, ᱱᱚᱰᱮ ᱱᱤᱱᱟᱹᱜ 10 ᱯᱷᱤᱴ ᱨᱮᱭᱟᱜ ᱨᱳᱰ ᱢᱮᱱᱟᱜᱼᱟ, ᱜᱚᱴᱟᱢ ᱤᱭᱟᱹ ᱯᱮᱨᱮᱡ ᱤᱫᱤᱭᱮᱫ ᱠᱟᱱ, ᱵᱟᱢ ᱧᱮᱧᱮᱞ ᱠᱟᱱᱟ? ᱱᱚᱜᱼᱚᱭ ᱱᱚᱰᱮ ᱠᱷᱚᱡ ᱦᱚᱲ ᱦᱚᱯᱚᱱ ᱟᱯᱮ ᱯᱮ ᱵᱟᱹᱲᱤᱡ ᱪᱟᱵᱟᱣ ᱟᱠᱟᱫ ᱠᱚᱣᱟ᱾ ᱟᱨ ᱱᱚᱜᱼᱚᱭ ᱱᱚᱝᱠᱟ ᱛᱮᱜᱮ ᱛᱟᱭᱱᱚᱢᱚᱜ ᱨᱮᱜᱮ ᱢᱮᱱᱟᱜ ᱵᱚᱱᱟ᱾ ᱱᱤᱛᱚᱜ ᱫᱟᱞᱫᱟᱞᱤ ᱢᱮᱞᱟ ᱟᱢᱮᱢ ᱢᱮᱱᱟ ᱛᱚ, ᱢᱚᱡᱽ ᱜᱮᱭᱟ? ᱵᱟᱠᱷᱟᱡ ᱫᱚ ᱮᱠᱫᱚᱢ ᱚᱱᱟ ᱠᱟᱠᱷᱟᱱ ᱛᱮ ᱦᱚᱲ ᱠᱚ ᱜᱚᱡᱚᱜ ᱠᱟᱱᱟ, ᱚᱱᱟ ᱨᱮᱱ ᱡᱤᱢᱢᱮᱣᱟᱨ ᱟᱢ ᱦᱟᱛᱟᱣ ᱢᱮ᱾ ᱟᱨ ᱵᱟᱢ ᱦᱟᱛᱟᱣ ᱠᱮ᱾ ᱚᱱᱟ ᱨᱮᱭᱟᱜ ᱫᱚ ᱵᱟᱹᱧ ᱦᱟᱛᱟᱣᱟ, ᱤᱧ ᱫᱚ ᱦᱚᱲ ᱫᱚᱢ ᱡᱟᱦᱟᱸᱜ ᱠᱟᱱ ᱜᱮ, ᱚᱱᱟ ᱥᱮ ᱠᱚᱭ ᱢᱚᱛᱞᱚᱵ ᱵᱟᱹᱱᱩᱜ ᱛᱤᱧᱟᱹ᱾ ᱪᱤᱠᱟᱛᱮ ᱵᱟᱹᱱᱩᱜ ᱛᱟᱢᱟ? ᱪᱤᱠᱟᱛᱮ ᱵᱟᱹᱱᱩᱜ ᱛᱤᱧᱟᱹ ᱢᱮᱱᱛᱮ ᱟᱢ ᱪᱮᱫᱟᱜ ᱮᱢ ᱚᱨᱜᱟᱱᱟᱭᱤᱡᱽ ᱫᱟ? ᱵᱟᱝ, ᱟᱪᱪᱷᱟ, ᱟᱢ ᱟᱫᱚ ᱢᱮᱞᱟ ᱵᱚᱞᱮ ᱪᱮᱫ ᱠᱷᱟᱹᱛᱤᱨ ᱛᱮ, ᱟᱞᱮ ᱢᱮᱞᱟ ᱦᱩᱭᱩᱜ ᱠᱟᱱᱟ, ᱪᱮᱫ ᱵᱟᱹᱲᱤᱡᱚᱜ ᱠᱟᱱᱟ? ᱟᱪᱪᱷᱟ, ᱢᱮᱞᱟ ᱦᱩᱭᱩᱜ ᱠᱟᱱᱟ, ᱟᱵᱚᱨᱮᱱ ᱵᱟᱹᱦᱩ ᱚᱸᱰᱮ ᱜᱤᱫᱽᱨᱟᱹ ᱠᱚ ᱪᱟᱞᱟᱜ ᱠᱟᱱᱟ, ᱚᱸᱰᱮ ᱢᱮᱞᱟ ᱢᱟᱱᱮ ᱪᱮᱫ ᱦᱩᱭᱩᱜ ᱠᱟᱱᱟ, ᱱᱚᱣᱟ ᱨᱮᱭᱟᱜ ᱢᱟᱱᱮ ᱞᱟᱹᱭᱟᱹᱧ ᱢᱮ ᱢᱟ᱾ ᱢᱮᱞᱟ ᱚᱠᱟ ᱠᱷᱚᱡ ᱮᱦᱚᱵ ᱮᱱᱟ, ᱞᱟᱹᱭᱟᱹᱧ ᱢᱮᱥᱮ? ᱟᱫᱚ ᱵᱟᱢ ᱠᱩᱥᱤᱭᱟᱜ ᱠᱷᱟᱡ ᱫᱚ ᱟᱞᱚᱢ ᱪᱟᱞᱟᱜᱼᱟ ᱚᱸᱰᱮ, ᱟᱞᱚᱢ ᱧᱩᱭᱟ᱾ ᱦᱚ, ᱟᱢᱟᱜ ᱚᱲᱟᱜ ᱠᱩᱥᱤᱭᱟᱜ ᱠᱷᱟᱡ ᱟᱞᱚᱢ ᱧᱩᱭᱟ᱾ ᱦᱚ, ᱛᱚᱵᱮ ᱟᱢᱟᱜ, ᱤᱧᱟᱹᱜ ᱚᱲᱟᱜ ᱨᱮ ᱱᱤᱛᱚᱜ ᱜᱚᱡ ᱰᱟᱝᱨᱟᱧ ᱫᱚᱦᱚ ᱠᱟᱭᱟ, ᱟᱢ ᱚᱱᱛᱮ ᱨᱮ ᱫᱟᱠᱟ ᱡᱚᱢ ᱢᱮ, ᱥᱚ ᱪᱟᱞᱟᱜ ᱨᱮᱦᱚᱸ᱾ ᱢᱟ ᱡᱚᱢ ᱢᱮ, ᱟᱨ ᱵᱟᱢ ᱡᱚᱢ ᱠᱷᱟᱡ ᱩᱱ ᱡᱚᱠᱷᱚᱡ ᱛᱷᱚᱛᱱᱟ ᱞᱟᱝ ᱜᱩᱯᱤ ᱛᱟᱢᱟ᱾ ᱞᱟᱹᱭ ᱢᱮ ᱢᱟ᱾ ᱜᱚᱡ ᱰᱟᱝᱨᱟ ᱟᱨ ᱧᱩ ᱨᱮᱭᱟᱜ ᱫᱚ ᱟᱞᱟᱜᱽ ᱜᱮᱭᱟ᱾ ᱤᱱᱟᱹ ᱠᱟᱛᱷᱟ ᱠᱟᱱ ᱜᱮᱭᱟ᱾ ᱪᱤᱠᱟᱹᱛᱮ ᱤᱱᱟᱹ ᱫᱚ ᱦᱩᱭᱩᱜᱼᱟ? ᱮᱠᱫᱚᱢ ᱤᱱᱟᱹ ᱠᱟᱛᱷᱟ ᱠᱟᱱ ᱜᱮᱭᱟ᱾ ᱤᱧᱟᱹᱜ ᱚᱲᱟᱜ ᱨᱮ ᱛᱚᱵᱮ ᱤᱧ ᱡᱟᱦᱟᱱᱟᱜ ᱜᱤᱧ ᱮᱜᱮᱨ ᱢᱮᱭᱟ, ᱢᱚᱱᱳᱡᱽ ᱠᱚᱝᱠᱟ, ᱢᱚᱱᱳᱡᱽ ᱠᱚᱝᱠᱟ, ᱟᱞᱚᱢ ᱟᱴᱚᱜᱼᱟ᱾ ᱟᱢ ᱟᱴᱮ ᱛᱮᱦᱮᱧ ᱠᱷᱚᱱ ᱞᱟᱝ ᱵᱟᱹᱲᱤᱡ ᱩᱛᱟᱹᱨ ᱢᱮᱭᱟ᱾ ᱮᱜᱮᱨᱤᱧ ᱢᱮ, ᱢᱮᱱᱠᱷᱟᱱ ᱟᱞᱚᱢ ᱟᱸᱡᱚᱢ ᱦᱚᱪᱚᱧᱟ᱾ ᱟᱞᱚᱢ ᱟᱸᱡᱚᱢ ᱦᱚᱪᱚᱧᱟ᱾ ᱟᱢ ᱚᱸᱰᱮ ᱟᱞᱚᱢ ᱟᱸᱡᱚᱢ ᱦᱚᱪᱚᱧᱟ᱾ ᱤᱧᱟᱹᱜ ᱢᱚᱡᱽ ᱯᱨᱚᱪᱟᱨ ᱞᱟᱹᱜᱤᱫ ᱟᱞᱚᱢ ᱦᱤᱡᱩᱜᱼᱟ᱾ ᱵᱟᱝ, ᱟᱪᱪᱷᱟ, ᱦᱟᱯᱮ ᱢᱤᱫᱴᱮᱱ ᱪᱮᱫ ᱢᱮᱱ ᱢᱩᱫᱽᱫᱟ ᱟᱯᱮᱭᱟᱜ ᱪᱮᱫ ᱠᱟᱱᱟ ᱵᱚᱞᱮ? ᱟᱞᱮᱭᱟᱜ ᱢᱩᱫᱽᱫᱟ ᱠᱟᱱᱟ ᱥᱚᱢᱟᱡᱽ ᱨᱮ ᱟᱯᱮ ᱯᱮ ᱛᱤᱡᱩ ᱠᱟᱱᱟ ᱯᱮ, ᱛᱤᱡᱩ᱾ ᱟᱯᱮ ᱥᱚᱢᱟᱡᱽ ᱯᱮ ᱞᱟᱛᱟᱨ ᱫᱟ᱾ ᱛᱮᱦᱮᱧ ᱟᱞᱮ ᱱᱚᱰᱮ ᱢᱮᱞᱟ ᱞᱮ ᱵᱚᱱᱫ ᱞᱮᱠᱷᱟᱱ, ᱧᱤᱫᱟᱹ ᱢᱮᱞᱟ ᱞᱮ ᱵᱚᱱᱫ ᱞᱮᱠᱷᱟᱱ ᱵᱚᱞᱮ ᱪᱮᱫ ᱥᱚᱢᱟᱡᱽ ᱡᱩᱛᱩᱜᱼᱟ ᱥᱮ ᱮᱠᱫᱚᱢ ᱡᱩᱛᱩᱜᱼᱟ, ᱮᱠᱫᱚᱢ ᱡᱩᱛᱩᱜᱼᱟ᱾ ᱱᱤᱛᱚᱜ ᱧᱤᱫᱟᱹ ᱢᱮᱞᱟ ᱡᱩᱫᱤ ᱵᱚᱱᱫ ᱞᱮᱱ ᱠᱷᱟᱡ, ᱧᱮᱞ ᱢᱮ, ᱟᱵᱚᱨᱮᱱ ᱦᱟᱨᱟ ᱜᱚᱫᱚᱜ ᱠᱩᱲᱤ ᱜᱤᱫᱽᱨᱟᱹ ᱚᱸᱰᱮ ᱵᱟᱠᱚ ᱪᱟᱞᱟᱜᱼᱟ᱾ ᱟᱪᱪᱷᱟ᱾ ᱟᱸᱡᱚᱢ ᱢᱮ, ᱢᱤᱫᱴᱮᱡ ᱱᱚᱰᱮ ᱫᱚ ᱡᱚᱨᱚᱱ ᱨᱮᱭᱟᱜ ᱯᱮ ᱠᱟᱹᱢᱤᱭᱮᱫᱟ᱾ ᱚᱸᱰᱮ ᱦᱟᱨᱟ ᱜᱚᱫᱚᱜ ᱠᱩᱲᱤ ᱜᱤᱫᱽᱨᱟᱹ ᱵᱟᱠᱚ ᱪᱟᱞᱟᱣ ᱞᱮᱱ ᱠᱷᱟᱡ ᱩᱱᱠᱩ ᱚᱲᱟᱜ ᱨᱮᱠᱚ ᱛᱟᱦᱮᱱᱟ᱾ ᱚᱲᱟᱜ ᱨᱮᱠᱚ ᱛᱟᱦᱮᱸ ᱞᱮᱱ ᱠᱷᱟᱡ ᱩᱱᱠᱩ ᱫᱚ ᱜᱮᱨ ᱟᱹᱫᱤᱵᱟᱹᱥᱤ ᱥᱚᱸᱜᱮ ᱵᱟᱠᱚ ᱵᱟᱯᱞᱟᱜᱼᱟ᱾ ᱟᱨ ᱵᱟᱠᱚ ᱵᱟᱯᱞᱟ ᱞᱮᱱ ᱠᱷᱟᱡ ᱟᱵᱚᱣᱟᱜ ᱥᱚᱢᱟᱡᱽ ᱚᱸᱰᱮ ᱤᱡᱽᱡᱚᱛ ᱠᱟᱠᱷᱟᱱ ᱛᱮ ᱟᱵᱚ ᱪᱟᱭ ᱪᱟᱢᱯᱟ ᱜᱟᱲ ᱠᱷᱚᱡ ᱵᱚᱱ ᱫᱟᱹᱲ ᱠᱟᱫᱟ ᱵᱟᱹᱵᱩ᱾ ᱚᱱᱟ ᱤᱭᱟᱹᱛᱮ ᱱᱤᱛᱚᱜ ᱟᱵᱚ ᱱᱚᱰᱮ ᱛᱷᱟᱢ ᱜᱟᱹᱰᱤ ᱢᱮᱱᱟᱜ ᱵᱚᱱᱟ᱾ ᱟᱫᱚ ᱟᱪᱪᱷᱟ, ᱚᱱᱟ ᱠᱟᱛᱷᱟ ᱴᱷᱤᱠ ᱜᱮᱭᱟ, ᱚᱱᱟᱢ ᱢᱮᱱ ᱠᱮᱫᱟ᱾ ᱟᱫᱚ ᱴᱷᱤᱠ ᱜᱮᱭᱟ, ᱟᱵᱚ ᱵᱚᱱ ᱵᱟᱧᱪᱟᱜᱼᱟ᱾ ᱟᱫᱚ ᱦᱟᱸᱰᱮ ᱪᱮᱫ ᱠᱚ ᱢᱮᱛᱟᱜ ᱠᱟᱱᱟ, ᱚᱛ ᱦᱟᱥᱟ ᱠᱚ ᱜᱮᱞᱮᱡ ᱪᱟᱵᱟᱭᱮᱫ ᱠᱟᱱ ᱛᱟᱵᱚᱱᱟ, ᱦᱟᱸᱰᱮ ᱞᱟᱞ ᱢᱟᱹᱴᱤᱭᱟᱹ ᱨᱮ ᱥᱮ ᱵᱩᱨᱩ ᱠᱚ ᱩᱡᱟᱹᱲ ᱪᱟᱵᱟᱜ ᱠᱟᱱ, ᱛᱚ ᱚᱱᱟ ᱫᱚ ᱦᱮᱸ, ᱦᱮᱸ᱾ ᱛᱚ ᱚᱠᱟ ᱠᱷᱚᱡ ᱵᱚᱱ ᱵᱟᱧᱪᱟᱣᱟ? ᱦᱳᱭ, ᱦᱳᱭ, ᱱᱚᱜᱼᱚᱭ ᱱᱤᱭᱟᱹ ᱜᱮᱪᱚᱧ ᱢᱮᱱᱮᱫ ᱠᱟᱱ, ᱚᱱᱟ ᱤᱭᱟᱹ ᱛᱮᱜᱮ ᱪᱚ ᱟᱵᱚ ᱚᱸᱰᱮ ᱵᱟᱵᱚᱱ ᱪᱟᱞᱟᱜᱼᱟ᱾ ᱱᱤᱛᱚᱜ ᱚᱸᱰᱮ ᱵᱚᱱ ᱨᱚᱲᱟ ᱛᱷᱚ᱾ ᱟᱵᱚ ᱟᱸᱡᱚᱢ ᱢᱮ, ᱱᱚᱜᱼᱚᱭ ᱱᱚᱰᱮ ᱠᱟᱱᱟ ᱦᱩᱫᱤᱥ ᱨᱮᱭᱟᱜ, ᱢᱚᱡᱽ ᱢᱚᱡᱽ ᱛᱮᱧ ᱥᱟᱢᱡᱷᱟᱣᱮᱫ ᱵᱮᱱᱟ, ᱵᱩᱡᱷᱟᱹᱣ ᱵᱮᱱ᱾ ᱵᱚᱞᱮ ᱱᱤᱛᱚᱜ ᱱᱚᱰᱮ ᱠᱷᱟᱫᱟᱱ ᱠᱚ ᱞᱟᱭᱫᱟ, ᱟᱫᱚ ᱚᱸᱰᱮ ᱵᱚᱱ ᱪᱟᱞᱟᱜᱼᱟ, ᱴᱷᱤᱠ? ᱟᱫᱚ ᱚᱸᱰᱮ ᱵᱚᱱ ᱪᱟᱞᱟᱜᱼᱟ, ᱛᱚ ᱱᱤᱛᱚᱜ ᱢᱮᱞᱟ ᱦᱚᱪᱚᱭᱮᱫᱟᱭ ᱚᱠᱚᱭ? ᱚᱸᱰᱮ ᱡᱚ ᱢᱮᱞᱟ ᱦᱚᱪᱚᱭᱮᱫᱟ, ᱱᱮᱛᱟᱭ ᱢᱮᱞᱟ ᱦᱚᱪᱚᱭᱮᱫᱟ᱾ ᱚᱸᱰᱮ ᱫᱚ ᱯᱚᱭᱥᱟ ᱴᱟᱠᱟ ᱣᱟᱞᱟ ᱫᱤᱠᱩ ᱠᱚ ᱢᱮᱞᱟ ᱦᱚᱪᱚᱭᱮᱫᱟ, ᱴᱷᱤᱠ? ᱟᱫᱚ ᱩᱱᱠᱩ ᱫᱤᱠᱩ ᱟᱜᱟᱨ ᱱᱚᱰᱮ ᱵᱚᱱ ᱨᱚᱲ ᱠᱷᱟᱡ ᱟᱨ ᱱᱚᱰᱮ ᱦᱚᱸ ᱢᱮᱞᱟ ᱦᱩᱭᱩᱜ ᱠᱷᱟᱡ, ᱪᱚᱞᱮ ᱴᱷᱤᱠ ᱜᱮᱭᱟ, ᱟᱪᱪᱷᱟ, ᱢᱮᱞᱟ ᱵᱟᱹᱧ ᱨᱚᱲᱟ, ᱵᱚᱱᱫ ᱞᱟᱹᱜᱤᱫ, ᱟᱨ ᱦᱟᱸᱰᱮ ᱥᱚᱸᱜᱮ ᱛᱮᱵᱚᱱ ᱪᱟᱞᱟᱣᱱᱟ, ᱚᱸᱰᱮ ᱢᱟ ᱫᱤᱠᱩ ᱢᱮᱱᱟᱜ ᱠᱚ, ᱤᱥᱤᱭᱟᱞ ᱢᱟᱭ ᱯᱚᱭᱥᱟ ᱣᱟᱞᱟ ᱠᱟᱱ, ᱩᱱᱤ ᱯᱚᱭᱥᱟ ᱮᱢ ᱠᱟᱛᱮ ᱢᱮᱞᱟ ᱦᱚᱪᱚᱭᱟ, ᱟᱨ ᱢᱮᱞᱟ ᱦᱚᱪᱚ ᱠᱟᱛᱮ ᱟᱵᱚ ᱵᱚᱱ ᱧᱩᱭ ᱜᱮᱭᱟ, ᱱᱩᱭ ᱢᱚᱱᱳᱡᱽ ᱫᱟᱭ ᱢᱮᱱᱫᱟ, ᱡᱩᱫᱤ ᱵᱚᱱ ᱧᱩ ᱞᱮᱠᱷᱟᱡ, ᱛᱚ ᱚᱸᱰᱮ ᱫᱚ ᱩᱱᱤ ᱫᱚ ᱥᱩᱭ ᱞᱮᱠᱟᱭ ᱵᱚᱞᱚᱜᱼᱟ, ᱧᱩ ᱦᱚᱪᱚ ᱢᱮᱭᱟ ᱟᱨ ᱛᱟᱭᱚᱢ ᱛᱮ ᱜᱚᱡ ᱢᱮᱭᱟ ᱩᱱᱤ ᱦᱚᱲ ᱜᱮ᱾ ᱟᱫᱚ ᱚᱸᱰᱮ ᱠᱷᱚᱡ ᱞᱟᱦᱟ ᱨᱮᱫᱚ ᱧᱮᱞ ᱢᱮ, ᱧᱮᱞ ᱢᱮ, ᱟᱢ ᱡᱩᱫᱤ ᱞᱟᱹᱲᱦᱟᱹᱭᱮᱢ ᱪᱟᱞᱟᱜᱼᱟ, ᱛᱚ ᱡᱚᱛᱚ ᱠᱷᱚᱡ ᱞᱟᱦᱟ ᱨᱮ ᱴᱷᱮᱸᱜᱟ ᱫᱚᱢ ᱡᱩᱛᱟ ᱥᱮ ᱵᱟᱝ? ᱡᱩᱛ ᱢᱟ ᱮᱱᱛᱮᱢ ᱡᱩᱛ ᱜᱮᱭᱟ, ᱡᱟᱦᱟᱸ ᱠᱟᱰᱟ ᱜᱩᱯᱤᱢ ᱪᱟᱞᱟᱜ ᱠᱷᱟᱡ ᱢᱟ, ᱵᱟᱭᱟᱨᱮᱢ ᱫᱚᱦᱚᱭ ᱠᱷᱟᱡ ᱢᱟ, ᱥᱮ ᱜᱩᱯᱤ ᱥᱮᱫ ᱮᱢ ᱪᱟᱞᱟᱜ, ᱴᱷᱮᱸᱜᱟ ᱢᱟ ᱡᱟᱹᱨᱩᱲ ᱜᱮᱭᱟ᱾ ᱡᱟᱹᱨᱩᱲ ᱜᱮᱭᱟ᱾ ᱟᱫᱚ ᱚᱱᱠᱟ ᱜᱮ ᱚᱸᱰᱮ ᱞᱟᱹᱲᱦᱟᱹᱭ ᱪᱟᱞᱟᱜ ᱞᱟᱦᱟ ᱨᱮ ᱟᱵᱚ ᱫᱚ ᱚᱸᱰᱮ ᱢᱮᱞᱟ ᱴᱷᱮᱞᱟ ᱟᱨ ᱯᱟᱹᱨᱣᱟᱹ ᱦᱟᱺᱰᱤ ᱵᱚᱱ ᱵᱚᱱᱫ ᱞᱮᱠᱷᱟᱡ ᱟᱵᱚᱣᱟᱜ ᱩᱱᱠᱩ ᱠᱚᱢᱡᱳᱨᱤ ᱟᱨ ᱢᱚᱡᱽᱵᱩᱨᱤ ᱵᱟᱠᱚ ᱧᱟᱢᱟ, ᱛᱚ ᱟᱵᱚ ᱚᱸᱰᱮ ᱵᱚᱱ ᱫᱟᱲᱮᱭᱟᱜᱼᱟ᱾ ᱱᱚᱜᱼᱚᱭ ᱱᱤᱭᱟᱹ ᱠᱟᱱᱟ ᱠᱚᱱᱥᱮᱯᱴ ᱫᱚ᱾ ᱟᱫᱚ ᱱᱤᱛᱚᱜ ᱢᱟ ᱨᱚᱲ ᱢᱮ, ᱢᱮᱞᱟ ᱞᱮᱠ ᱠᱟᱱᱟ ᱥᱮ ᱵᱟᱝ? ᱱᱚᱣᱟᱢ ᱵᱩᱡᱷᱟᱹᱣ ᱠᱮᱫᱟ ᱥᱮ ᱵᱟᱝ? ᱟᱪᱪᱷᱟ, ᱟᱢ ᱱᱤᱛᱚᱜ ᱞᱟᱹᱭ ᱢᱮ, ᱱᱚᱣᱟ ᱟᱫᱷᱟᱨ ᱛᱮ, ᱟᱪᱪᱷᱟ, ᱵᱚᱦᱚᱜ ᱨᱮ ᱵᱚᱞᱚᱭᱮᱱᱟ ᱥᱮ ᱵᱟᱝ, ᱵᱚᱞᱮ ᱦᱮᱸ, ᱯᱟᱹᱨᱣᱟᱹ ᱵᱚᱱᱫ ᱞᱮᱠ ᱠᱟᱱᱟ? ᱤᱧ ᱢᱟ ᱴᱷᱤᱠ ᱜᱮᱭᱟ, ᱢᱮᱞᱟ ᱢᱟᱧ ᱦᱩᱭ ᱦᱚᱪᱚᱭᱮᱫ ᱠᱟᱱᱟ, ᱴᱷᱤᱠ ᱜᱮᱭᱟ, ᱵᱚᱱᱫ ᱫᱚ ᱪᱤᱠᱟᱹ ᱢᱮᱱᱛᱮᱧ ᱵᱚᱱᱫᱟ ᱤᱧ ᱢᱮᱞᱟ? ᱦᱚᱲ ᱜᱮ ᱪᱟᱞᱟᱜ ᱦᱤᱡᱩᱜ ᱠᱚ ᱵᱚᱱᱫ ᱞᱮᱠᱷᱟᱱ, ᱚᱸᱰᱮ ᱦᱤᱡᱩᱜ ᱠᱚ ᱵᱟᱹᱜᱤ ᱞᱮᱠᱷᱟᱱ ᱢᱟ ᱵᱚᱱᱫᱚᱜ ᱛᱤᱧᱟᱹ ᱟᱥᱚᱠᱟᱭᱛᱮ᱾ ᱟᱨ ᱱᱩᱭ ᱦᱚᱸ ᱡᱩᱫᱤ ᱦᱟᱺᱰᱤ ᱫᱚᱠᱟᱱ ᱠᱚ ᱵᱟᱠᱚ ᱟᱹᱜᱩᱭ ᱠᱷᱟᱡ, ᱱᱚᱣᱟ ᱠᱚ ᱡᱤᱱᱤᱥ ᱵᱟᱠᱚ ᱟᱹᱜᱩᱭ ᱠᱷᱟᱡ ᱢᱟᱧ ᱵᱚᱱᱫ ᱜᱮᱭᱟ, ᱜᱮᱨᱮᱱᱴᱤ ᱜᱮᱭᱟ, ᱞᱚᱥ ᱯᱟᱲᱟᱣ ᱤᱧ ᱠᱷᱟᱡ ᱵᱚᱱᱫ ᱜᱮᱭᱟ᱾ ᱟᱪᱪᱷᱟ, ᱟᱸᱡᱚᱢ ᱢᱮ᱾ ᱟᱫᱚ ᱦᱚᱲ ᱠᱚ ᱦᱤᱡᱩᱜ ᱠᱟᱱᱟ ᱚᱸᱰᱮ, ᱟᱪᱪᱷᱟ, ᱟᱸᱡᱚᱢ ᱢᱮ᱾ ᱩᱱᱠᱩ ᱠᱚ ᱥᱟᱯᱳᱨᱴ ᱨᱮ ᱧᱮᱞᱟᱢ᱾ ᱟᱪᱪᱷᱟ, 100 ᱦᱚᱲ, ᱢᱟᱱ ᱞᱮ ᱡᱮ 100 ᱦᱚᱲ ᱵᱟᱠᱚ ᱵᱩᱡᱷᱟᱹᱣ ᱞᱮᱫᱟ, ᱟᱢ ᱛᱷᱚᱨᱮᱢ ᱵᱩᱡᱷᱟᱹᱣ ᱠᱮᱫᱟ? ᱟᱢᱮᱢ ᱵᱩᱡᱷᱟᱹᱣ ᱠᱮᱫᱟ ᱥᱮ ᱵᱟᱝ? ᱟᱫᱚ ᱟᱢ ᱢᱤᱫ ᱦᱚᱲ ᱡᱩᱫᱤᱢ ᱯᱟᱹᱪ ᱞᱮᱱᱠᱷᱟᱡ 100 ᱦᱚᱲ ᱠᱚ ᱵᱟᱧᱪᱟᱜ ᱠᱟᱱᱟ, ᱱᱚᱣᱟ ᱟᱢᱮᱢ ᱵᱩᱡᱷᱟᱹᱣ ᱫᱟ ᱥᱮ ᱵᱟᱝ? ᱢᱟᱱ ᱞᱮ ᱡᱮ ᱟᱢᱮᱢ ᱪᱟᱞᱟᱣ ᱤᱫᱤᱭᱮᱫᱟ, ᱜᱟᱹᱰᱤ ᱪᱟᱞᱟᱣ ᱤᱫᱤᱭᱮᱫᱟᱢ, ᱛᱟᱭᱚᱢ ᱨᱮᱱ ᱢᱟ ᱚᱱᱛᱮ ᱜᱮ ᱪᱟᱞᱟᱜᱼᱟ᱾ ᱛᱚ ᱟᱢ ᱡᱩᱫᱤᱢ ᱨᱚᱠᱟᱣ ᱞᱮᱱᱠᱷᱟᱡ ᱩᱱᱠᱩ ᱠᱚ ᱨᱚᱠᱟᱜᱼᱟ ᱥᱮ ᱵᱟᱝ? ᱨᱚᱠᱟᱜ ᱟᱠᱚ ᱮᱠᱫᱚᱢ᱾ ᱟᱫᱚ ᱟᱢ ᱪᱮᱫᱟᱜ ᱵᱟᱢ ᱨᱚᱠᱟᱜ ᱠᱟᱱᱟ? ᱱᱤᱛᱚᱜ ᱟᱢ ᱨᱚᱠᱟᱜ ᱢᱮ ᱟᱨ ᱜᱮᱨᱮᱱᱴᱤ ᱠᱟᱛᱮ ᱫᱮᱞᱟ ᱡᱟᱭᱜᱟ ᱵᱚᱱ ᱨᱚᱠᱟᱣᱟ᱾ ᱡᱚ ᱱᱤᱛᱚᱜ ᱢᱮᱦᱮᱨᱢᱟ ᱨᱮᱠᱚ ᱮᱦᱚᱵ ᱞᱟᱹᱜᱤᱫ ᱠᱚᱭᱞᱟ ᱠᱷᱟᱫᱟᱱ, ᱚᱱᱟ ᱦᱚᱸ ᱨᱚᱠᱟᱣᱟ, ᱱᱚᱣᱟ ᱜᱮᱨᱮᱱᱴᱤᱧ ᱞᱟᱹᱭ ᱟᱯᱮ ᱠᱟᱱᱟ᱾ ᱟᱪᱪᱷᱟ ᱪᱩᱱᱟᱨᱟᱢ, ᱵᱚᱞᱮ ᱴᱷᱤᱠ ᱢᱟ ᱴᱷᱤᱠ ᱠᱟᱛᱷᱟ ᱜᱮ ᱡᱚᱢ ᱢᱮᱱᱫᱟ, ᱯᱟᱹᱨᱣᱟᱹ ᱦᱟᱺᱰᱤ ᱧᱩ ᱛᱮ ᱤᱧ ᱦᱚᱧ ᱦᱩᱫᱤᱥ ᱵᱟᱲᱟ ᱠᱮᱫᱟ, ᱵᱚᱞᱮ ᱯᱟᱹᱨᱣᱟᱹ ᱦᱟᱺᱰᱤ ᱧᱩ ᱛᱮ ᱦᱚᱲ ᱠᱚ ᱵᱟᱹᱲᱤᱡᱚᱜ ᱠᱟᱱ ᱜᱮᱭᱟ᱾ ᱵᱟᱹᱲᱤᱡ ᱢᱟᱠᱚ ᱵᱟᱹᱲᱤᱡᱚᱜ ᱠᱟᱱ ᱜᱮᱭᱟ, ᱢᱮᱱᱠᱷᱟᱱ ᱥᱟᱣᱟᱞ ᱦᱤᱡᱩᱜ ᱠᱟᱱᱟ ᱱᱚᱰᱮ ᱢᱟᱱᱞᱤᱭᱟ, ᱢᱚᱴᱟᱢᱩᱴᱤ ᱱᱚᱣᱟ ᱢᱮᱞᱟ ᱨᱮ 300-400 ᱦᱚᱲ ᱩᱱᱠᱩ ᱯᱟᱹᱨᱣᱟᱹ ᱦᱟᱺᱰᱤ ᱠᱚ ᱟᱹᱠᱷᱨᱤᱧᱟ᱾ ᱦᱮᱸ᱾ ᱟᱨ ᱩᱱᱠᱩ ᱠᱚ ᱯᱚᱭᱥᱟᱭᱮᱫ ᱠᱟᱱᱟ᱾ ᱯᱚᱭᱥᱟᱭ ᱫᱟᱠᱚ᱾ ᱟᱨ ᱩᱱᱠᱩ ᱨᱮᱱ ᱜᱤᱫᱽᱨᱟᱹ ᱠᱚ ᱥᱠᱩᱞ ᱠᱚᱠᱚ ᱪᱟᱞᱟᱜ ᱠᱟᱱᱟ ᱥᱮ ᱮᱱᱛᱮ ᱮᱢᱟᱱ ᱛᱮᱭᱟᱜ ᱟᱯᱱᱟᱨᱟᱜ ᱫᱚᱭᱱᱤᱠ ᱚᱲᱟᱜ ᱨᱮᱭᱟᱜ ᱪᱟᱞᱟᱜ ᱠᱟᱱᱟ᱾ ᱦᱮᱸ, ᱪᱟᱞᱟᱜ ᱠᱟᱱ ᱛᱟᱠᱚᱣᱟ᱾ ᱟᱫᱚ ᱛᱚ ᱱᱩᱠᱩᱣᱟᱜ ᱚᱵᱚᱥᱛᱷᱟ ᱪᱮᱫ ᱦᱩᱭᱩᱜᱼᱟ ᱡᱩᱫᱤ ᱵᱚᱱ ᱵᱚᱱᱫᱮᱫ ᱠᱟᱱ ᱠᱷᱟᱡ? ᱦᱮᱸ, ᱴᱷᱤᱠ ᱜᱮᱭᱟ, ᱞᱮᱠᱤᱱ ᱱᱚᱰᱮ 300-400, ᱢᱮᱠᱥᱤᱢᱟᱢ 500, 500 ᱢᱚᱱᱳᱡᱽ ᱫᱟ, 500 ᱦᱚᱲᱟᱜ ᱡᱩᱫᱤ ᱪᱩᱞᱦᱟᱹ ᱡᱩᱞᱩᱜ ᱠᱟᱱ ᱠᱷᱟᱡ, ᱚᱸᱰᱮ 500 ᱴᱤ ᱠᱚ ᱤᱫᱤᱭᱮᱫᱟ ᱯᱟᱹᱨᱣᱟᱹ, ᱛᱚ 10,000 ᱦᱚᱲ ᱚᱸᱰᱮ ᱧᱩ ᱠᱟᱛᱮ ᱜᱷᱟᱨᱚᱸᱡᱽ ᱵᱟᱹᱲᱤᱡᱚᱜ ᱠᱟᱱ ᱛᱟᱠᱚᱣᱟ᱾ ᱛᱚ 500ᱢ ᱧᱮᱞᱮᱭᱟ ᱥᱮ 10,000ᱮᱢ ᱧᱮᱞᱮᱭᱟ? ᱱᱚᱣᱟᱭ ᱠᱩᱞᱤᱭᱮᱫ ᱢᱮᱭᱟ᱾ ᱚᱱᱟ ᱢᱟ ᱴᱷᱤᱠ ᱜᱮ ᱪᱩᱱᱟᱨᱟᱢ, ᱢᱮᱱᱠᱷᱟᱱ ᱵᱚᱞᱮ ᱤᱧ ᱫᱚ ᱱᱚᱣᱟ ᱢᱮᱢᱮᱱ ᱥᱟᱱᱟᱭᱤᱫᱤᱧᱟ, ᱵᱚᱞᱮ ᱡᱮᱭᱥᱮ 500 ᱦᱚᱲᱟᱜ ᱯᱚᱨᱤᱵᱟᱨᱟᱜ ᱩᱱᱠᱩᱣᱟᱜ ᱪᱩᱞᱦᱟᱹ ᱵᱚᱱᱫᱚᱜ ᱠᱟᱱᱟ᱾ ᱦᱮᱸ᱾ ᱟᱨ ᱥᱟᱶᱛᱮ ᱩᱱᱠᱩᱣᱟᱜ ᱪᱩᱞᱦᱟᱹ ᱵᱚᱱᱫᱚᱜ ᱠᱟᱱ ᱠᱷᱟᱡ, ᱛᱚᱵᱮ ᱭᱟᱱᱤ 5000 ᱦᱚᱲ ᱩᱱᱠᱩ ᱠᱚ ᱢᱚᱡᱚᱜ ᱠᱟᱱᱟ᱾ ᱟᱫᱚ ᱵᱚᱞᱮ ᱚᱱᱠᱟᱱᱟᱜ ᱵᱚᱞᱮ ᱤᱭᱟᱹ, ᱚᱱᱠᱟᱱᱟᱜ ᱩᱯᱟᱹᱭ ᱩᱰᱩᱠ ᱞᱮᱠᱷᱟᱡ ᱵᱚᱞᱮ ᱱᱩᱠᱩ 500 ᱦᱚᱲ ᱦᱚᱸᱠᱚ ᱵᱟᱧᱪᱟᱜ ᱟᱨ ᱥᱟᱶ ᱥᱟᱶᱛᱮ 5000 ᱦᱚᱲ ᱦᱚᱸᱠᱚ ᱵᱟᱧᱪᱟᱜ᱾ ᱦᱮᱸ᱾ ᱱᱚᱝᱠᱟᱱᱟᱜ ᱡᱟᱦᱟᱱᱟᱜ ᱩᱯᱟᱹᱭ ᱦᱩᱭ ᱫᱟᱲᱮᱭᱟᱜᱼᱟ? ᱦᱳᱭ, ᱢᱮᱱᱟᱜᱼᱟ, ᱢᱮᱱᱟᱜᱼᱟ᱾ ᱩᱯᱟᱹᱭᱮᱢ ᱥᱮᱸᱫᱽᱨᱟ ᱠᱷᱟᱡ ᱱᱚᱣᱟ ᱫᱷᱟᱹᱨᱛᱤ ᱨᱮ ᱯᱮᱨᱮᱡ ᱟᱠᱟᱱᱟ ᱢᱚᱱᱳᱡᱽ ᱫᱟ᱾ ᱩᱯᱟᱹᱭᱮᱢ ᱥᱮᱸᱫᱽᱨᱟᱭ ᱠᱷᱟᱡ ᱥᱤᱨᱤᱯ ᱯᱟᱹᱨᱣᱟᱹ ᱦᱟᱺᱰᱤ ᱢᱚᱛᱚ ᱫᱚ ᱵᱤᱡᱽᱱᱮᱥ ᱫᱚ ᱵᱟᱹᱱᱩᱜᱼᱟ᱾ ᱱᱟᱥᱛᱟ ᱫᱚᱠᱟᱱ ᱵᱤᱡᱽᱱᱮᱥ ᱢᱮ, ᱥᱩᱠᱨᱤ ᱫᱚᱦᱚᱭᱮᱢ, ᱥᱤᱢ ᱫᱚᱦᱚᱭᱮᱢ, ᱢᱮᱨᱚᱢ ᱫᱚᱦᱚᱭᱮᱢ, ᱜᱟᱹᱭ ᱰᱟᱝᱨᱟ ᱫᱚᱦᱚᱭᱮᱢ, ᱟᱵᱚ ᱞᱟᱹᱜᱤᱫ ᱩᱯᱞᱚᱵᱫᱷ ᱡᱟᱭᱜᱟ ᱢᱮᱱᱟᱜᱼᱟ ᱦᱚᱲ ᱦᱚᱯᱚᱱ ᱞᱟᱹᱜᱤᱫ᱾ ᱟᱵᱚᱨᱮᱱ ᱦᱟᱯᱲᱟᱢ ᱠᱚᱠᱚ ᱤᱱᱟᱹᱜ ᱡᱟᱭᱜᱟ ᱠᱚ ᱫᱚᱦᱚ ᱦᱚᱴᱚ ᱠᱟᱫᱟ᱾ ᱟᱢ ᱟᱜᱟᱨ 10ᱴᱤ ᱵᱤᱛᱠᱤᱞᱮᱢ ᱫᱚᱦᱚ ᱞᱮᱠᱷᱟᱡ ᱟᱨᱮᱢ ᱞᱟᱜᱟ ᱵᱟᱲᱟᱭ ᱠᱷᱟᱡ, ᱨᱳᱡᱽ ᱦᱤᱞᱳᱜ ᱯᱟᱸᱪᱴᱤ ᱵᱤᱛᱠᱤᱞ ᱜᱮᱠᱚ ᱞᱟᱜᱟᱜ ᱠᱟᱱ ᱛᱟᱢᱟ, ᱛᱚᱣᱟᱭ ᱫᱟᱠᱚ, ᱛᱚ ᱩᱱᱠᱩ 2 ᱠᱤᱞᱳ ᱠᱟᱛᱮ ᱠᱚ ᱤᱭᱟᱹᱭ ᱠᱷᱟᱡ ᱛᱚ 5 ᱫᱩᱱᱟ 10, ᱛᱚ 10 ᱴᱟᱠᱟ, 10 ᱠᱤᱞᱳ ᱟᱜᱟᱨ ᱛᱚᱣᱟ ᱦᱩᱭᱩᱜ ᱠᱟᱱ ᱠᱷᱟᱡ, ᱛᱚ ᱚᱱᱟᱨᱮ ᱟᱢ ᱮᱱᱦᱚᱸ 50 ᱴᱟᱠᱟ ᱦᱩᱭᱩᱜᱼᱟ᱾ ᱛᱚ 1 ᱠᱤᱞᱳ ᱨᱮᱭᱟᱜ ᱫᱟᱢ 50 ᱴᱟᱠᱟ, ᱛᱚ 2 ᱠᱤᱞᱳ ᱨᱮᱭᱟᱜ ᱫᱟᱢ 100, ᱛᱚ ᱟᱢ ᱵᱩᱡᱷᱟᱹᱣ ᱢᱮ, ᱦᱟᱱᱛᱮ ᱟᱨᱦᱚᱸ 8 ᱠᱤᱞᱳ ᱥᱟᱨᱮᱡ ᱮᱱᱟ᱾ 500 ᱴᱟᱠᱟ ᱫᱤᱱ ᱢᱟ ᱵᱚᱞᱚᱜᱼᱟ᱾ ᱛᱚ ᱪᱮᱫ ᱱᱚᱣᱟ ᱠᱷᱚᱡ ᱵᱷᱟᱜᱮ ᱟᱨᱦᱚᱸ ᱪᱮᱫ? ᱡᱚᱢ ᱦᱚᱸᱢ ᱡᱚᱢᱟ, 500 ᱴᱟᱠᱟ ᱠᱟᱛᱮ ᱦᱚᱸ ᱵᱚᱞᱚᱜ ᱛᱟᱢᱟ, ᱛᱚ ᱱᱚᱣᱟ ᱟᱫᱷᱟᱨ ᱛᱮ ᱟᱢᱟᱜ ᱜᱷᱟᱨᱚᱸᱡᱽ ᱵᱟᱝ ᱪᱟᱞᱟᱜᱼᱟ? ᱵᱤᱡᱽᱱᱮᱥ ᱟᱭᱢᱟ ᱰᱷᱮᱨ ᱢᱮᱱᱟᱜᱼᱟ᱾ ᱟᱨ ᱧᱮᱞ ᱢᱮ ᱟᱢ ᱦᱚᱸ, ᱢᱚᱛᱤᱨᱟᱢ ᱵᱟᱹᱵᱩ, ᱱᱤᱛᱚᱜ ᱱᱟᱦᱟᱜ ᱡᱚᱠᱚ ᱢᱮᱞᱟᱭᱮᱫᱟ, ᱟᱢᱟᱜ ᱵᱮᱥᱟᱠ 2 ᱞᱟᱠᱷ ᱴᱟᱠᱟ ᱢᱮᱱ ᱠᱮᱫᱟ ᱞᱟᱯᱷᱟ, ᱚᱱᱟ 2 ᱞᱟᱠᱷ ᱴᱟᱠᱟ ᱥᱟᱶ ᱥᱟᱶᱛᱮ ᱛᱤᱱᱟᱹᱜ ᱦᱚᱲ ᱚᱸᱰᱮ ᱪᱟᱣᱞᱮ ᱦᱩᱲᱩ ᱟᱹᱠᱷᱨᱤᱧ ᱠᱟᱛᱮ ᱚᱸᱰᱮ ᱠᱚ ᱪᱟᱞᱟᱜᱼᱟ᱾ ᱱᱤᱛᱚᱜ ᱢᱚᱱᱮ ᱮᱱᱛᱮ ᱧᱮᱞ ᱢᱮ, ᱟᱢ ᱟᱜᱟᱨ ᱢᱚᱡᱽ ᱰᱟᱦᱟᱨᱮᱢ ᱵᱟᱹᱜᱤᱭᱟᱜ ᱞᱮᱠᱷᱟᱡ ᱵᱟᱹᱲᱤᱡ ᱰᱟᱦᱟᱨ ᱫᱚ ᱟᱭᱢᱟ ᱰᱷᱮᱨ ᱦᱤᱡᱩᱜᱼᱟ᱾ ᱟᱫᱚ ᱚᱱᱠᱟ ᱜᱮ ᱱᱤᱛᱚᱜ ᱟᱢ ᱚᱱᱟ ᱟᱜᱟᱨ ᱚᱸᱰᱮ 2 ᱞᱟᱠᱷ ᱴᱟᱠᱟᱢ ᱟᱲᱟᱜ ᱜᱤᱰᱤᱭᱮᱫ ᱠᱟᱱ ᱠᱷᱟᱡ, ᱚᱸᱰᱮ 5 ᱠᱟᱨᱳᱲ ᱴᱟᱠᱟ ᱦᱚᱲ ᱠᱚ ᱟᱨᱱᱤᱝ ᱫᱚᱦᱚᱭᱮᱫᱟ᱾ ᱱᱚᱜᱼᱚᱭ ᱱᱤᱭᱟᱹ ᱡᱤᱱᱤᱥ ᱟᱢ ᱦᱩᱫᱤᱥ ᱢᱮ᱾ ᱟᱨ ᱱᱤᱛᱚᱜ ᱪᱮᱫ ᱞᱮᱠᱟᱢ ᱵᱩᱡᱷᱟᱹᱣ ᱫᱟᱢ, ᱦᱩᱫᱤᱥ ᱵᱟᱲᱟ ᱠᱮᱫ ᱠᱷᱟᱡ ᱱᱚᱣᱟ ᱟᱢ ᱞᱟᱹᱭ ᱢᱮ᱾ ᱟᱪᱪᱷᱟ, ᱦᱩᱫᱤᱥ ᱠᱤᱫᱟᱹᱧ, ᱜᱩᱱᱟᱹᱱᱚᱜ ᱱᱟᱹᱧ ᱮᱱᱛᱮᱫ ᱛᱷᱚᱲᱟ ᱜᱟᱱ, ᱡᱚᱠᱷᱚᱱ ᱤᱧ ᱦᱚᱸᱧ ᱩᱭᱦᱟᱹᱨ ᱠᱮᱫ ᱠᱷᱟᱡ ᱫᱚ ᱫᱩᱠ ᱫᱚ ᱫᱩᱠ ᱜᱮ, ᱥᱟᱹᱨᱤ ᱜᱮ ᱪᱮᱫ ᱠᱚ ᱢᱮᱛᱟᱣᱟᱜ ᱠᱟᱱᱟ, ᱟᱹᱰᱤ ᱛᱮᱫ ᱜᱮ ᱜᱷᱟᱴᱟ, ᱪᱮᱫ ᱠᱚ ᱢᱮᱛᱟᱜ ᱠᱟᱱᱟ, ᱟᱵᱚ ᱦᱚᱲ ᱦᱚᱯᱚᱱ ᱨᱮᱜᱮ, ᱥᱟᱱᱛᱟᱲ ᱦᱚᱯᱚᱱ ᱪᱮᱛᱟᱱ ᱨᱮᱜᱮ ᱱᱩᱠᱥᱟᱱ ᱫᱚ ᱦᱩᱭᱩᱜ ᱠᱟᱱᱟ ᱮᱱᱛᱮᱫ᱾ ᱴᱷᱤᱠ ᱜᱮᱭᱟ, ᱤᱧ ᱢᱟᱧ ᱠᱟᱢᱟᱣᱟ, ᱱᱚᱣᱟ ᱠᱷᱟᱹᱛᱤᱨ ᱛᱮ ᱢᱮᱞᱟ ᱛᱮ ᱟᱵᱚ ᱦᱚᱲ ᱵᱚᱱ ᱵᱟᱹᱲᱤᱡ ᱪᱟᱵᱟ ᱠᱚᱜᱼᱟ, ᱥᱟᱱᱟᱢ ᱵᱟᱵᱚᱱ ᱡᱩᱢᱤᱫᱚᱜᱼᱟ, ᱛᱚᱵᱮ ᱠᱷᱟᱱ ᱱᱚᱝᱠᱟ ᱜᱮ ᱛᱤᱱᱟᱹᱜ ᱫᱤᱱ ᱵᱚᱱ ᱛᱟᱦᱮᱱᱟ? ᱤᱧ ᱦᱚᱸ ᱡᱩᱫᱤ ᱱᱚᱝᱠᱟ ᱵᱟᱹᱲᱤᱡ ᱱᱚᱝᱠᱟ ᱥᱩᱫᱷᱟᱹᱨᱚᱜ ᱥᱮ ᱵᱟᱹᱧ ᱢᱮᱱᱮᱫ ᱠᱟᱱ ᱠᱷᱟᱡ ᱫᱚ, ᱤᱧ ᱢᱚᱛᱚ ᱤᱧ ᱨᱮᱱ ᱜᱤᱫᱽᱨᱟᱹ ᱠᱚᱢᱟ ᱥᱮ ᱦᱤᱡᱩᱜ ᱠᱟᱱ ᱫᱤᱱ ᱨᱮᱢᱟ ᱵᱤᱞᱠᱩᱞ ᱪᱟᱵᱟᱜ ᱜᱮᱭᱟ ᱵᱚᱱ, ᱜᱮᱨᱮᱱᱴᱤ ᱪᱟᱵᱟᱜ ᱜᱮᱭᱟ ᱵᱚᱱ᱾ ᱛᱮᱦᱮᱧ ᱦᱚᱲ ᱟᱵᱚ ᱵᱟᱵᱚᱱ ᱡᱩᱢᱤᱫᱚᱜᱼᱟ, ᱢᱮᱞᱟ ᱴᱷᱮᱞᱟ ᱨᱮ ᱱᱚᱝᱠᱟ ᱵᱚᱱ ᱞᱟᱜᱟᱣ ᱠᱟᱜᱼᱟ, ᱛᱤ ᱵᱟᱵᱚᱱ ᱮᱵᱷᱮᱱᱚᱜᱼᱟ, ᱵᱟᱵᱚᱱ ᱡᱩᱢᱤᱫᱚᱜᱼᱟ᱾ ᱛᱚᱵᱮ ᱦᱩᱭ ᱫᱟᱲᱮᱭᱟᱜᱼᱟ, ᱢᱮᱥᱟ ᱢᱮ ᱢᱮᱞᱟ ᱵᱟᱲᱟᱭ ᱜᱮᱭᱟᱢ ᱛᱤᱱᱟᱹᱜ ᱫᱤᱱ? ᱤᱧ ᱵᱷᱳᱨ ᱜᱮᱛᱚ᱾ ᱛᱚ ᱤᱧ ᱨᱮᱱ ᱦᱤᱡᱩᱜ ᱠᱟᱱ ᱫᱤᱱ ᱨᱮ ᱤᱧᱟᱹᱜ ᱦᱚᱸ ᱟᱹᱰᱤ ᱢᱟᱨᱟᱝ ᱱᱩᱠᱥᱟᱱ ᱦᱩᱭᱩᱜᱼᱟ᱾ ᱮᱴᱟᱜ ᱦᱚᱲ ᱩᱱ ᱡᱚᱠᱷᱚᱱ ᱠᱚ ᱢᱮᱞᱟᱭᱟ, ᱟᱢᱨᱮᱱ ᱠᱚ ᱪᱟᱞᱟᱜᱼᱟ᱾ ᱤᱧ ᱨᱮᱱ ᱠᱚ ᱪᱟᱞᱟᱜᱼᱟ᱾ ᱛᱚ ᱠᱟᱛᱷᱟ ᱫᱚ ᱴᱷᱤᱠ ᱜᱮᱭᱟ, ᱥᱟᱹᱦᱤ ᱫᱚ ᱥᱟᱹᱦᱤ ᱜᱮᱭᱟ, ᱟᱹᱰᱤ ᱢᱚᱡᱽ ᱠᱟᱛᱷᱟ ᱠᱟᱱ ᱜᱮᱭᱟ᱾ ᱵᱚᱱᱫᱚᱜ ᱞᱟᱹᱠᱛᱤ ᱠᱟᱱ ᱜᱮᱭᱟ, ᱵᱚᱱᱫᱚ᱾ ᱵᱚᱱᱫ ᱞᱟᱹᱠᱛᱤ ᱜᱮᱭᱟ ᱮᱠᱫᱚᱢ, ᱵᱚᱱᱫᱚᱜ ᱞᱟᱹᱠᱛᱤ ᱫᱚ ᱵᱟᱝ, ᱞᱟᱹᱠᱛᱤ ᱛᱤᱦᱤᱧ ᱠᱷᱚᱡ ᱛᱚ ᱵᱟᱢ ᱢᱮᱞᱟ ᱵᱟᱲᱟᱭᱟ? ᱛᱤᱦᱤᱧ ᱠᱷᱚᱡ ᱵᱟᱹᱧ ᱢᱮᱞᱟ ᱵᱟᱲᱟᱭᱟ᱾ ᱟᱨ ᱴᱷᱤᱠ ᱜᱮᱭᱟ, ᱮᱴᱟᱜᱟᱜ ᱚᱱᱟ, ᱮᱴᱟᱜᱟᱜ ᱨᱳᱡᱽᱜᱟᱨ ᱵᱚᱞᱮ ᱞᱮ ᱥᱮᱸᱫᱽᱨᱟᱭᱟ ᱵᱚᱞᱮ, ᱮᱴᱟᱜᱟᱜ ᱨᱳᱡᱽᱜᱟᱨ, ᱢᱮᱱᱠᱷᱟᱱ ᱱᱚᱣᱟ ᱛᱮ ᱛᱤᱦᱤᱧ ᱠᱷᱚᱡ ᱫᱚ ᱵᱟᱞᱮ ᱢᱮᱞᱟ ᱵᱟᱲᱟᱭᱟ᱾ ᱱᱚᱣᱟ ᱢᱮᱞᱟ ᱫᱚ ᱥᱟᱹᱨᱤᱜᱮ ᱮᱱᱛᱮᱫ ᱪᱮᱫ ᱠᱚ ᱢᱮᱛᱟᱣᱟᱜ ᱠᱟᱱᱟ, ᱩᱭᱦᱟᱹᱨ ᱞᱮᱠᱷᱟᱡ ᱵᱚᱱ ᱟᱹᱰᱤ ᱵᱷᱟᱵᱽᱱᱟ ᱨᱮᱭᱟᱜ ᱠᱟᱛᱷᱟ᱾ ᱦᱚᱲ ᱢᱟ ᱦᱚᱲ ᱜᱮ ᱮᱱᱛᱮᱫ ᱠᱚ ᱦᱤᱡᱩᱜ ᱠᱟᱱᱟ᱾ ᱥᱳᱥᱟᱞ ᱢᱤᱰᱤᱭᱟ ᱨᱮ ᱟᱹᱰᱤ ᱜᱟᱱ ᱧᱮᱞᱚᱜ ᱠᱟᱱᱟ, ᱟᱵᱚ ᱧᱤᱫᱟᱹ ᱢᱮᱞᱟ ᱨᱮ ᱟᱹᱰᱤ ᱜᱟᱱ ᱟᱵᱚᱨᱮᱱ ᱠᱩᱲᱤ ᱜᱤᱫᱽᱨᱟᱹ ᱜᱮ ᱥᱮ ᱠᱚᱲᱟ ᱜᱤᱫᱽᱨᱟᱹ ᱜᱮ ᱩᱱᱠᱩ ᱪᱮᱛᱟᱱ ᱨᱮ ᱜᱷᱚᱴᱱᱟ ᱦᱩᱭᱩᱜ ᱠᱟᱱᱟ᱾ ᱱᱤᱭᱩᱡᱽ ᱯᱮᱯᱟᱨ ᱠᱚᱨᱮ ᱡᱟᱦᱟᱸ ᱧᱮᱞᱚᱜᱚᱜ ᱠᱟᱱᱟ ᱥᱮ ᱦᱚᱞᱟ ᱢᱟᱦᱫᱮᱨ ᱜᱮ ᱡᱟᱦᱟᱸ ᱫᱩᱢᱠᱟ ᱥᱮᱫ ᱨᱮ, ᱚᱠᱟ ᱥᱮᱫ ᱨᱮ, ᱫᱤᱱᱟᱡᱽᱯᱩᱨ ᱦᱩᱭᱱᱟ, ᱚᱸᱰᱮ ᱢᱤᱫᱴᱮᱱ ᱥᱟᱱᱛᱟᱲ ᱠᱚᱲᱟ ᱠᱚ ᱫᱟᱞ ᱜᱚᱡ ᱠᱮᱫᱮᱭᱟ ᱨᱟᱥᱛᱟ ᱨᱮ ᱧᱤᱫᱟᱹ᱾ ᱧᱮᱞ ᱠᱮᱫᱟᱢ? ᱟᱫᱚ ᱱᱚᱜᱼᱚᱭ ᱱᱚᱣᱟ ᱠᱚ ᱡᱤᱱᱤᱥ ᱟᱢ ᱢᱟᱱᱟᱜ ᱢᱮ ᱟᱨ ᱱᱤᱛᱚᱜ ᱫᱟᱞᱫᱟᱹᱞᱤ ᱢᱮᱞᱟ ᱵᱚᱱᱫ ᱢᱮ᱾ ᱱᱚᱣᱟ ᱟᱢ ᱴᱷᱮᱱ ᱱᱮᱦᱚᱨ ᱢᱮᱱᱟᱜᱼᱟ᱾ ᱟᱢ ᱢᱚᱛᱚ ᱡᱩᱫᱤᱢ ᱯᱟᱹᱪ ᱞᱮᱱ ᱠᱷᱟᱡ, ᱧᱮᱞ ᱢᱮ, ᱱᱚᱜᱼᱚᱭ ᱯᱩᱱᱭᱟ ᱢᱮᱱᱟᱜᱼᱟ, ᱟᱫᱚ ᱱᱚᱣᱟ ᱵᱟᱨᱟᱵᱟᱹᱨᱤ ᱜᱮᱭᱟ, ᱱᱚᱰᱮ ᱠᱷᱚᱡ ᱥᱮᱸᱜᱮᱞ ᱡᱩᱞ ᱦᱤᱡᱩᱜ ᱠᱟᱱᱟ᱾ ᱟᱫᱚ ᱱᱩᱭᱴᱟᱜ ᱟᱜᱟᱨᱮ ᱞᱟᱛᱟᱨ ᱞᱮᱱ ᱠᱷᱟᱡ ᱱᱩᱠᱤᱱ ᱵᱟᱨᱭᱟ ᱠᱤᱱ ᱵᱟᱧᱪᱟᱜᱼᱟ᱾ ᱚᱱᱠᱟ ᱜᱮ ᱟᱢ ᱟᱜᱟᱨᱮᱢ ᱵᱚᱱᱫᱮᱫ ᱠᱟᱱ ᱠᱷᱟᱡ ᱱᱚᱛᱮ ᱡᱚᱛᱚ ᱦᱚᱲ ᱠᱚ ᱵᱟᱧᱪᱟᱜ ᱠᱟᱱᱟ᱾ ᱚᱱᱟ ᱤᱭᱟᱹᱛᱮ ᱟᱢ ᱢᱮᱞᱟ ᱵᱚᱱᱫ ᱢᱮ, ᱡᱚᱛᱚ ᱦᱚᱲ ᱢᱮᱞᱟ ᱠᱚ ᱵᱚᱱᱫᱟ᱾ ᱟᱪᱪᱷᱟ, ᱴᱷᱤᱠ ᱜᱮᱭᱟ᱾ ᱟᱨ ᱢᱚᱱᱳᱡᱽ ᱫᱟ, ᱟᱢ ᱦᱚᱸ ᱮᱴᱟᱜᱟᱜ ᱨᱳᱡᱽᱜᱟᱨ ᱱᱚᱜᱼᱚᱭ ᱤᱱᱟᱹᱜ ᱰᱷᱮᱨ ᱢᱮᱱᱟᱜᱼᱟ, ᱟᱫᱚ ᱢᱟ ᱟᱢ ᱪᱮᱫ ᱞᱮᱠᱟ ᱱᱚᱣᱟᱢ ᱦᱩᱫᱤᱥ ᱠᱮᱫᱟ? ᱢᱟ᱾ ᱵᱟᱝ, ᱥᱟᱹᱨᱤᱜᱮ ᱪᱩᱱᱟᱨᱟᱢ, ᱱᱤᱛᱚᱜ ᱮᱢ ᱧᱮᱞ ᱞᱮᱠᱷᱟᱡ ᱡᱟᱦᱟᱱᱟᱜ ᱵᱟᱝ ᱡᱟᱦᱟᱱᱟᱜ ᱩᱯᱟᱹᱭ, ᱡᱟᱦᱟᱱᱟᱜ ᱥᱚᱢᱚᱥᱭᱟ ᱢᱮᱱᱟᱜ ᱠᱷᱟᱡ, ᱦᱟᱨ ᱥᱚᱢᱚᱥᱭᱟ ᱨᱮᱭᱟᱜ ᱠᱩᱪ ᱱᱟ ᱠᱩᱪ ᱩᱯᱟᱹᱭ ᱛᱟᱦᱮᱱ ᱠᱟᱱᱟ᱾ ᱟᱫᱚ ᱚᱱᱟ ᱩᱯᱟᱹᱭ ᱫᱚ ᱛᱚᱵᱮ ᱧᱟᱢᱚᱜᱼᱟ, ᱛᱚᱵᱮ ᱚᱱᱟ ᱩᱯᱟᱹᱭᱮᱢ ᱥᱮᱸᱫᱽᱨᱟᱭᱟ᱾ ᱟᱫᱚ ᱱᱚᱝᱠᱟ ᱜᱮ ᱤᱧ ᱵᱟᱹᱧ ᱦᱩᱫᱤᱥ ᱟᱠᱟᱫ ᱛᱟᱦᱮᱱᱟ᱾ ᱢᱤᱫᱴᱮᱡ ᱠᱟᱛᱷᱟ ᱨᱮᱜᱮ, ᱚᱱᱟ ᱢᱚᱛᱚ ᱨᱮᱜᱮ, ᱱᱤᱭᱟᱹ ᱵᱮᱜᱚᱨ ᱡᱤᱱᱫᱜᱤ ᱜᱮ ᱵᱟᱹᱱᱩᱜᱼᱟ, ᱚᱱᱟ ᱜᱮᱢ ᱩᱭᱦᱟᱹᱨ ᱠᱟᱜ ᱠᱷᱟᱡ ᱚᱱᱠᱟ ᱫᱚ ᱵᱟᱝ ᱦᱩᱭᱩᱜᱼᱟ᱾ ᱚᱱᱟ ᱞᱟᱹᱜᱤᱫ ᱟᱢ ᱮᱴᱟᱜ ᱛᱟᱹᱨᱤᱠᱟ ᱛᱮᱦᱚᱸ, ᱦᱚᱨ ᱡᱩᱫᱤ ᱵᱟᱹᱲᱤᱡ ᱦᱚᱨ ᱠᱟᱱ ᱠᱷᱟᱡ, ᱚᱱᱟ ᱦᱚᱨ ᱵᱟᱹᱲᱤᱡ, ᱚᱱᱟ ᱠᱷᱚᱡ ᱥᱟᱦᱟᱜ ᱞᱟᱹᱜᱤᱫ ᱮᱴᱟᱜ ᱩᱯᱟᱹᱭ ᱦᱚᱸ ᱚᱱᱟ ᱟᱢ ᱪᱟᱞᱟᱣ ᱵᱮᱱᱟᱜ ᱞᱟᱹᱜᱤᱫ ᱡᱟᱹᱨᱩᱲ ᱢᱮᱱᱟᱜᱼᱟ᱾ ᱮᱠᱫᱚᱢ ᱢᱮᱱᱟᱜᱼᱟ᱾ ᱟᱫᱚ ᱚᱱᱟ ᱤᱭᱟᱹᱛᱮ ᱱᱤᱛᱚᱜ ᱤᱧ ᱟᱢ ᱥᱚᱸᱜᱮ ᱛᱮ ᱢᱤᱱᱟᱹᱧᱟ, ᱟᱢ ᱡᱚ ᱠᱟᱛᱷᱟᱢ ᱢᱮᱱᱫᱟ ᱚᱱᱟᱨᱮ ᱤᱧᱦᱚᱸ ᱥᱟᱛ ᱢᱤᱱᱟᱹᱧᱟ᱾ ᱟᱨ ᱟᱢ ᱚᱠᱟᱢ ᱢᱮᱱᱮᱫ ᱠᱟᱱ ᱦᱟᱺᱰᱤ ᱯᱟᱹᱣᱨᱟᱹ ᱵᱚᱱ ᱵᱚᱱᱫᱟ, ᱢᱮᱞᱟ ᱴᱷᱮᱞᱟ ᱵᱚᱱ ᱵᱚᱱᱫᱟ, ᱚᱱᱟᱨᱮ ᱤᱧᱦᱚᱸ 100% ᱱᱤᱛᱚᱜ ᱟᱢ ᱥᱟᱶᱛᱮ ᱢᱤᱱᱟᱹᱧᱟ᱾ ᱟᱨ ᱤᱧᱦᱚᱸ ᱚᱱᱟ ᱪᱮᱫ ᱠᱚ ᱢᱮᱛᱟᱜ ᱠᱟᱱᱟ, ᱤᱧᱦᱚᱸ ᱵᱚᱞᱮ ᱱᱚᱣᱟ ᱥᱟᱯᱳᱨᱴ ᱨᱮᱜᱮ ᱯᱩᱨᱟᱹ ᱪᱮᱫ ᱠᱚ ᱢᱮᱛᱟᱜᱼᱟ, ᱱᱚᱣᱟ ᱥᱟᱯᱳᱨᱴ ᱨᱮᱜᱮᱧ ᱛᱟᱦᱮᱱᱟ᱾ ᱟᱨ ᱱᱚᱣᱟ ᱵᱟᱧᱪᱟᱣ ᱛᱮᱜᱮ ᱡᱮᱢᱚᱱ ᱟᱵᱚ ᱪᱮᱫ ᱞᱮᱠᱟᱛᱮ ᱢᱚᱡᱽ ᱵᱚᱱ ᱛᱟᱦᱮᱱᱟ ᱟᱵᱚ ᱥᱟᱱᱛᱟᱲ ᱦᱚᱯᱚᱱ ᱠᱚ, ᱛᱚ ᱱᱚᱣᱟ ᱨᱮ ᱤᱧᱦᱚᱸ ᱚᱱᱠᱟ ᱠᱩᱨᱩᱢᱩᱴᱩ ᱪᱮᱥᱴᱟᱧ ᱞᱟᱜᱟᱣᱟ᱾ ᱪᱮᱫᱟᱜ ᱮᱱᱛᱮᱫ ᱛᱮᱦᱮᱧ ᱟᱵᱚ ᱨᱚᱲ ᱟᱲᱮᱛᱮ ᱥᱟᱹᱨᱤᱜᱮ ᱧᱮᱞ ᱞᱮᱠᱷᱟᱡ ᱟᱹᱰᱤ ᱢᱚᱡᱽ ᱢᱚᱡᱽ ᱡᱟᱭᱜᱟ, ᱡᱩᱢᱤ ᱡᱟᱭᱜᱟ ᱵᱚᱱ ᱟᱹᱠᱷᱨᱤᱧ ᱜᱤᱰᱤ ᱠᱟᱜ ᱠᱟᱱᱟ᱾ ᱟᱨ ᱫᱤᱠᱩ ᱯᱩᱥᱤ ᱫᱚ ᱚᱸᱰᱮ ᱜᱮ ᱟᱵᱚ ᱵᱟᱹᱲᱤᱡ ᱢᱮᱱᱛᱮ ᱵᱚᱱ ᱟᱹᱠᱷᱨᱤᱧ ᱮᱫᱟ, ᱟᱨ ᱫᱤᱠᱩ ᱯᱩᱥᱤ ᱚᱸᱰᱮ ᱢᱟᱨᱟᱝ ᱩᱛᱟᱹᱨ ᱠᱚ ᱫᱚᱞᱟᱱᱮᱫ ᱠᱟᱱᱟ᱾ ᱛᱚ ᱟᱫᱚ ᱪᱚᱞᱤᱭᱮ᱾ ᱩᱱᱠᱩ ᱢᱟ ᱵᱟᱠᱚ ᱢᱮᱞᱟᱭᱮᱫ ᱠᱟᱱ, ᱟᱵᱚ ᱜᱮᱵᱚᱱ ᱢᱮᱞᱟᱭᱮᱫ ᱠᱟᱱ᱾ ᱪᱚᱱᱟᱨᱟᱢ, ᱫᱮᱞᱟ ᱛᱤᱦᱤᱧ ᱟᱵᱚ ᱯᱮ ᱦᱚᱲ ᱛᱤᱦᱤᱧ ᱱᱚᱣᱟ ᱠᱟᱛᱷᱟ ᱱᱩᱱᱟᱹᱜ ᱜᱟᱞᱢᱟᱨᱟᱣ ᱠᱟᱛᱮ ᱟᱵᱚ ᱵᱚᱱ ᱥᱟᱞᱦᱟ ᱜᱚᱴᱟ ᱠᱮᱫᱟ᱾ ᱟᱨ ᱟᱵᱚ ᱫᱮᱞᱟ ᱢᱤᱫ ᱦᱚᱨ ᱛᱮ ᱛᱟᱲᱟᱢ ᱞᱟᱹᱜᱤᱫ ᱛᱤᱦᱤᱧ ᱫᱮᱥ ᱱᱚᱣᱟ ᱱᱚᱰᱮ ᱟᱵᱚ ᱥᱚᱝᱠᱚᱞᱯᱚ ᱵᱚᱱ ᱦᱟᱛᱟᱣᱟ, ᱡᱮᱢᱚᱱ ᱧᱤᱫᱟᱹ ᱢᱮᱞᱟ ᱥᱮ ᱱᱚᱣᱟ ᱢᱮᱞᱟ ᱴᱷᱮᱞᱟ ᱠᱷᱚᱡ ᱦᱚᱲ ᱵᱚᱱ ᱥᱟᱦᱟ ᱠᱚ, ᱦᱟᱺᱰᱤ ᱯᱟᱹᱣᱨᱟᱹ ᱠᱷᱚᱡ ᱵᱚᱱ ᱥᱟᱦᱟ ᱠᱚ, ᱱᱟᱯᱟᱭ ᱰᱟᱦᱟᱨ ᱛᱮ ᱦᱚᱲ ᱵᱚᱱ ᱩᱫᱩᱜ ᱠᱚ, ᱚᱱᱟ ᱞᱟᱹᱜᱤᱫ ᱫᱮᱞᱟ ᱟᱵᱚ ᱵᱚᱱ ᱞᱟᱦᱟᱜᱼᱟ᱾ ᱚᱱᱟ ᱞᱟᱹᱜᱤᱫ ᱛᱤᱦᱤᱧ ᱟᱵᱚ ᱱᱚᱰᱮ ᱥᱚᱝᱠᱚᱞᱯ ᱵᱚᱱ ᱦᱟᱛᱟᱣᱟ᱾ ᱛᱚ ᱱᱚᱜᱼᱚᱭ ᱱᱤᱛᱚᱜ ᱟᱵᱮᱱᱟᱜ ᱠᱟᱛᱷᱟ ᱟᱸᱡᱚᱢ ᱠᱟᱛᱮ ᱤᱧ ᱱᱤᱱᱟᱹᱜ ᱨᱟᱹᱥᱠᱟᱹᱧ ᱟᱹᱭᱠᱟᱹᱣ ᱠᱮᱫᱟ ᱢᱚᱱᱳᱡᱽ ᱫᱟ ᱟᱨ ᱢᱚᱛᱤᱨᱟᱢ ᱡᱤ, ᱵᱚᱞᱮ ᱱᱤᱛᱚᱜ ᱠᱷᱟᱫᱟᱱ ᱫᱚ ᱪᱮᱫ, ᱡᱩᱫᱤ ᱟᱵᱚ ᱵᱚᱱ ᱢᱮᱱ ᱞᱮᱠᱷᱟᱡ ᱱᱚᱰᱮ ᱢᱤᱫ ᱢᱤᱫ ᱤᱧᱪ ᱵᱚᱱ ᱨᱚᱠᱟᱣ ᱫᱟᱲᱮᱭᱟᱜᱼᱟ᱾ ᱡᱷᱟᱲᱠᱷᱚᱸᱰ ᱨᱮ ᱠᱨᱚᱭ ᱵᱤᱠᱨᱚᱭ ᱢᱮᱱᱟᱜᱼᱟ ᱵᱟᱹᱱᱩᱜᱼᱟ, ᱱᱚᱣᱟ ᱠᱨᱚᱭ ᱵᱤᱠᱨᱚᱭ ᱛᱤᱱᱟᱹᱜ ᱡᱟᱹᱨᱤ ᱢᱮᱱᱟᱜᱼᱟ ᱱᱚᱣᱟ ᱦᱚᱸᱵᱚᱱ ᱨᱚᱠᱟᱣᱟ᱾ ᱱᱤᱛᱚᱜ ᱠᱷᱟᱫᱟᱱ, CB act, ᱞᱟᱨ ᱮᱠᱴ, ᱪᱮᱫ ᱮᱠᱴ ᱦᱚᱸ ᱱᱚᱰᱮ ᱞᱟᱹᱜᱩ ᱵᱟᱹᱱᱩᱜᱼᱟ ᱯᱟᱸᱪᱣᱤ ᱚᱱᱩᱥᱩᱪᱤ ᱪᱷᱮᱛᱨᱚ ᱨᱮ, ᱱᱚᱣᱟ ᱠᱚᱦᱚᱸ ᱱᱤᱛᱚᱜ ᱨᱚᱠᱟᱣᱟ᱾ ᱱᱤᱛᱚᱜ ᱟᱵᱮᱱ ᱥᱚᱸᱜᱮ ᱢᱮᱱᱟᱜ ᱵᱚᱱᱟ, ᱤᱧ ᱱᱤᱛᱚᱜ ᱤᱱᱟᱹᱜ ᱫᱟᱲᱮᱧ ᱟᱹᱭᱠᱟᱹᱣ ᱮᱫᱟ, ᱨᱟᱹᱥᱠᱟᱹᱧ ᱟᱹᱭᱠᱟᱹᱣ ᱮᱫᱟ᱾ ᱢᱟ ᱡᱚᱛᱚ ᱠᱚᱜᱮ ᱡᱚᱦᱟᱨ᱾ ᱟᱨ ᱱᱤᱭᱟᱹ ᱥᱚᱝᱠᱚᱞᱯ ᱟᱨ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞ ᱮᱫᱟ, ᱛᱮᱦᱮᱧ ᱟᱞᱮ ᱱᱚᱰᱮ ᱥᱚᱝᱠᱚᱞᱯ ᱞᱮ ᱦᱟᱛᱟᱣ ᱠᱮᱫᱟ ᱱᱚᱣᱟ ᱠᱚ ᱟᱵᱚᱣᱟᱜ ᱥᱚᱢᱟᱡᱽ ᱤᱫᱤ ᱠᱟᱛᱮ, ᱱᱚᱣᱟ ᱥᱚᱢᱟᱡᱽ ᱨᱮᱭᱟᱜ ᱵᱷᱟᱹᱜᱤ ᱦᱚᱨ ᱰᱟᱦᱟᱨ ᱛᱮ ᱛᱟᱲᱟᱢ ᱞᱟᱹᱜᱤᱫ ᱥᱮ ᱦᱚᱲ ᱠᱚ ᱟᱹᱭᱩᱨ ᱠᱚ ᱞᱟᱹᱜᱤᱫ ᱥᱮ ᱵᱷᱟᱹᱜᱤ ᱰᱟᱦᱟᱨ ᱛᱮ ᱪᱟᱞᱟᱣ ᱵᱮᱱᱟᱣ ᱞᱟᱹᱜᱤᱫ ᱱᱚᱣᱟ ᱥᱚᱝᱠᱚᱞᱯ ᱞᱮ ᱛᱮᱦᱮᱧ ᱞᱮ ᱦᱟᱛᱟᱣᱮᱫ ᱠᱟᱱ᱾ ᱟᱨ ᱟᱯᱮ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ, ᱟᱯᱮ ᱦᱚᱸ ᱟᱨ ᱟᱞᱮ ᱥᱚᱸᱜᱮ ᱛᱤᱱᱟᱹᱜ ᱦᱚᱲ ᱱᱚᱣᱟ ᱨᱮ ᱥᱟᱯᱳᱨᱴ ᱢᱮᱱᱟᱜ ᱯᱮᱭᱟ, ᱟᱯᱮ ᱯᱮ ᱜᱚᱲᱚ ᱯᱮ ᱮᱢ ᱫᱟᱲᱮᱭᱟᱜᱼᱟ᱾ ᱟᱨ ᱫᱮᱞᱟ ᱛᱤ ᱟᱨ ᱛᱤ ᱢᱤᱞᱟᱹᱣ ᱠᱟᱛᱮ ᱫᱮᱞᱟ ᱥᱟᱶ ᱥᱟᱶᱛᱮ ᱫᱮᱞᱟ ᱡᱚᱛᱚ ᱦᱚᱲ ᱵᱚᱱ ᱪᱟᱞᱟᱜᱼᱟ᱾ ᱟᱨ ᱟᱞᱚᱯᱮ ᱦᱩᱫᱤᱥᱚᱜᱼᱟ ᱢᱮᱱᱛᱮ ᱵᱚᱞᱮ ᱟᱯᱮ ᱱᱩᱠᱩ ᱵᱚᱞᱮ ᱟᱞᱮ ᱴᱷᱮᱡ ᱡᱟᱦᱟᱸᱭ ᱯᱮ ᱢᱮᱞᱟᱭᱮᱫ ᱠᱟᱱ ᱠᱷᱟᱡ, ᱱᱚᱣᱟ ᱠᱚᱯᱮ ᱠᱟᱹᱢᱤᱭᱮᱫ ᱠᱟᱱ ᱠᱷᱟᱡ, ᱟᱞᱚᱯᱮ ᱦᱩᱫᱤᱥᱟ ᱢᱮᱱᱛᱮ ᱱᱩᱠᱩ ᱟᱞᱮ ᱴᱷᱮᱡ ᱠᱚ ᱦᱤᱡᱩᱜᱼᱟ᱾ ᱟᱞᱮ ᱫᱚ ᱵᱟᱞᱮ ᱪᱟᱞᱟᱜᱼᱟ, ᱢᱮᱱᱠᱷᱟᱱ ᱟᱯᱮ ᱱᱚᱣᱟ ᱠᱟᱛᱷᱟ ᱟᱸᱡᱚᱢ ᱠᱟᱛᱮ ᱜᱮ ᱟᱯᱮ ᱦᱩᱫᱤᱥ ᱯᱮ ᱟᱨ ᱜᱩᱱᱟᱹᱱᱚᱜ ᱯᱮ ᱟᱨ ᱠᱟᱹᱢᱤ ᱛᱟᱵᱚᱱ ᱯᱮ, ᱡᱮᱢᱚᱱ ᱵᱚᱞᱮ ᱟᱞᱚᱯᱮ ᱢᱮᱞᱟᱭ ᱛᱟᱵᱚᱱᱟ᱾ ᱚᱱᱮ ᱠᱚ ᱢᱮᱱ ᱞᱮᱠᱟ ᱡᱟᱦᱟᱸᱭ ᱵᱚᱞᱮ ᱟᱯᱱᱟᱨ ᱥᱩᱨ ᱨᱮ ᱡᱟᱦᱟᱸᱭ ᱦᱚᱲᱮ ᱞᱟᱹᱲᱦᱟᱹᱭ ᱡᱷᱟᱜᱽᱲᱟᱜ ᱠᱟᱱ ᱠᱷᱟᱡ ᱪᱷᱟᱰᱟᱣ ᱫᱚ ᱟᱹᱰᱤ ᱡᱟᱹᱨᱩᱲ ᱜᱮᱭᱟ ᱛᱷᱚᱨ᱾ ᱟᱞᱮ ᱫᱚ ᱵᱚᱞᱮ ᱮᱴᱟᱜ ᱦᱚᱲ ᱫᱚ ᱵᱟᱠᱚ ᱪᱟᱞᱟᱜᱼᱟ, ᱟᱞᱮ ᱞᱟᱹᱲᱦᱟᱹᱭ ᱵᱟᱛᱞᱟᱣ ᱜᱮᱞᱮ ᱵᱟᱰᱟᱭᱟ᱾ ᱟᱫᱚ ᱚᱱᱟ ᱤᱭᱟᱹᱛᱮᱞᱮ ᱢᱮᱱᱮᱫ ᱠᱟᱱᱟ, ᱟᱯᱮ ᱡᱟᱦᱟᱸ ᱟᱯᱮ ᱟᱛᱳ ᱨᱮ ᱡᱟᱦᱟᱸᱭ ᱡᱟᱦᱟᱱ ᱵᱟᱹᱲᱤᱡ ᱡᱤᱱᱤᱥᱮ ᱪᱮᱠᱟᱭᱮᱫ ᱠᱟᱱ ᱠᱷᱟᱡ, ᱛᱚ ᱩᱱᱤ ᱫᱚ ᱥᱟᱱᱟᱢ ᱟᱵᱚ ᱟᱛᱳ ᱦᱚᱲᱛᱮ ᱩᱱᱤ ᱡᱮᱢᱚᱱ ᱵᱚᱱ ᱨᱚᱠᱟᱣ ᱢᱟ᱾ ᱟᱨ ᱱᱤᱭᱟᱹ ᱠᱚ ᱪᱮᱫ ᱞᱮᱠᱟ ᱯᱮ ᱟᱹᱭᱠᱟᱹᱣ ᱠᱮᱫᱟ? ᱱᱚᱜᱼᱚᱭ ᱱᱚᱝᱠᱟ ᱵᱤᱪᱟᱨ ᱫᱷᱟᱨᱟ ᱯᱟᱹᱨᱣᱟᱹ ᱦᱟᱺᱰᱤ ᱵᱟᱞᱟᱣᱟᱜ ᱛᱟᱦᱮᱸ ᱠᱟᱱᱟ, ᱟᱨ ᱱᱚᱜᱼᱚᱭ ᱱᱚᱝᱠᱟ ᱵᱤᱪᱟᱨ ᱫᱷᱟᱨᱟ ᱢᱮᱞᱟ ᱴᱷᱮᱞᱟᱣᱟᱜ ᱛᱟᱦᱮᱸ ᱠᱟᱱᱟ᱾ ᱟᱨ ᱱᱤᱛᱚᱜ ᱱᱚᱜᱼᱚᱭ ᱫᱮᱞᱟ ᱟᱵᱚ ᱵᱚᱱ ᱢᱤᱫ ᱞᱮᱱ ᱠᱷᱟᱡ ᱥᱟᱱᱟᱢᱟᱜ ᱟᱵᱚ ᱵᱚᱱ ᱨᱚᱠᱟᱣ ᱫᱟᱲᱮᱭᱟᱜᱼᱟ, ᱟᱵᱚᱣᱟᱜ ᱛᱤᱨᱮ ᱟᱵᱚᱣᱟᱜ ᱫᱤᱥᱚᱢ ᱟᱨ ᱟᱵᱚᱣᱟᱜ ᱨᱟᱡᱽ ᱦᱩᱭ ᱫᱟᱲᱮᱭᱟᱜᱼᱟ᱾ ᱢᱟ ᱤᱱᱟᱹ ᱠᱚ ᱨᱚᱲ ᱵᱟᱲᱟ ᱠᱟᱛᱮ ᱫᱟᱨᱟᱭ ᱦᱟᱹᱵᱤᱡ ᱟᱵᱚᱨᱮᱱ ᱜᱤᱫᱟᱹᱨ ᱯᱤᱫᱟᱹᱨ ᱠᱚ ᱟᱹᱰᱤ ᱱᱟᱯᱟᱭ ᱢᱚᱡᱽ ᱠᱚ ᱚᱱᱠᱟ ᱠᱚ ᱡᱤᱭᱚᱱ ᱟᱨ ᱩᱡᱽᱡᱚᱞ ᱵᱷᱚᱵᱤᱥᱥᱚ ᱟᱵᱚ ᱵᱚᱱ ᱧᱮᱞ ᱧᱟᱢ ᱫᱟᱲᱮᱭᱟᱜᱼᱟ᱾ ᱛᱚ ᱤᱱᱟᱹ ᱠᱚ ᱨᱚᱲ ᱵᱟᱲᱟ ᱠᱟᱛᱮ ᱜᱮ ᱟᱞᱮ ᱯᱮᱱᱮ ᱤᱭᱩᱴᱤᱭᱩᱵᱟᱨ ᱥᱮᱫ ᱠᱷᱚᱱ ᱱᱮᱦᱚᱨ ᱢᱮᱱᱟᱜᱼᱟ, ᱱᱚᱣᱟ ᱡᱟᱜᱽᱨᱩᱠ ᱚᱵᱷᱤᱭᱟᱱ ᱦᱟᱨ ᱮᱠ ᱵᱮᱠᱛᱤᱭᱟᱜ ᱢᱳᱵᱟᱭᱤᱞ ᱫᱷᱟᱹᱵᱤᱡ ᱠᱩᱞ ᱯᱮ᱾ ᱟᱨ ᱟᱞᱮ ᱯᱮᱱᱮ ᱦᱚᱲᱟᱜ ᱱᱚᱝᱠᱟ ᱥᱚᱢᱟᱡᱽ ᱞᱟᱹᱜᱤᱫ ᱛᱮ ᱦᱟᱢᱮᱥᱟ ᱞᱮ ᱨᱚᱲ ᱮᱫᱟ᱾ ᱱᱩᱭ ᱥᱟᱨᱱᱟ ᱫᱷᱚᱨᱚᱢ ᱠᱚᱲᱟ, ᱱᱩᱭᱟᱜ ᱪᱮᱱᱮᱞ ᱨᱮ ᱡᱩᱫᱤ ᱱᱟᱣᱟ ᱜᱮ ᱢᱮᱱᱟᱜ ᱯᱮ ᱠᱷᱟᱡ ᱥᱟᱵᱥᱠᱨᱟᱭᱤᱵ ᱯᱮ, ᱟᱨ ᱱᱩᱭ ᱢᱚᱱᱳᱡᱽ ᱫᱟ ᱚᱱᱛᱚᱨ ᱟᱹᱨᱥᱤ ᱤᱭᱩᱴᱩᱵᱽ ᱪᱮᱱᱮᱞ ᱨᱮ ᱡᱩᱫᱤ ᱱᱟᱣᱟ ᱜᱮ ᱢᱮᱱᱟᱜ ᱯᱮ ᱠᱷᱟᱡ ᱥᱟᱵᱥᱠᱨᱟᱭᱤᱵ ᱯᱮ, ᱟᱨ ᱤᱧ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱨᱮ ᱡᱩᱫᱤ ᱯᱮ ᱱᱟᱣᱟ ᱜᱮ ᱠᱷᱟᱡ ᱛᱚᱵᱮ ᱫᱚ ᱥᱟᱵᱥᱠᱨᱟᱭᱤᱵ ᱠᱟᱜ ᱯᱮ᱾ ᱱᱚᱝᱠᱟᱱᱟᱜ ᱢᱚᱡᱽ ᱢᱚᱡᱽ ᱵᱤᱪᱟᱨ ᱫᱷᱟᱨᱟ ᱟᱵᱚᱣᱟᱜ ᱩᱡᱽᱡᱚᱞ ᱵᱷᱚᱵᱤᱥᱥᱚ ᱞᱟᱹᱜᱤᱫ ᱠᱚ ᱠᱟᱢᱱᱟᱭᱮᱫᱟ᱾ ᱢᱟ ᱡᱚᱛᱚ ᱠᱚᱜᱮ ᱟᱞᱮ ᱥᱮᱫ ᱠᱷᱚᱡ ᱜᱩᱱ ᱢᱟᱱᱟᱣ ᱡᱚᱦᱟᱨ᱾